ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ ᱫᱚᱥᱟᱨ ᱟᱠᱷᱲᱟ, ᱢᱮᱱᱫᱚ ᱱᱚᱣᱟ ᱱᱚᱵᱷᱮᱢᱵᱚᱨ ᱪᱟᱸᱫᱚ ᱨᱮᱱᱟᱜ ᱛᱮᱦᱮᱧᱟᱜ ᱡᱟᱦᱟᱸ ᱟᱠᱷᱲᱟ, ᱱᱚᱣᱟ ᱫᱚ ᱟᱵᱚᱣᱟᱜ ᱫᱚᱥᱟᱨ ᱟᱠᱷᱲᱟ᱾ ᱟᱫᱚ ᱱᱚᱣᱟ ᱟᱠᱷᱲᱟ ᱨᱮ ᱥᱮᱴᱮᱨ ᱟᱠᱟᱱ, ᱥᱮᱞᱮᱫ ᱟᱠᱟᱱ ᱥᱟᱱᱟᱢ ᱠᱚᱜᱮ ᱡᱚᱦᱟᱨ᱾ ᱡᱚᱦᱟᱨ ᱤᱧ ᱵᱟᱲᱟᱭ ᱦᱚᱪᱚᱭᱮᱭᱟ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱚᱱᱟ ᱥᱟᱶ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱨᱩᱥᱤᱠᱟ ᱠᱚ, ᱟᱨ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚᱱ ᱥᱟᱱᱟᱢ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱥᱟᱱᱟᱢ ᱠᱚ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱛᱮᱦᱮᱧ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ ᱜᱮᱛᱩᱨ ᱟᱱᱟᱜ ᱟᱠᱷᱲᱟ ᱨᱮᱱᱟᱝ ᱫᱚᱥᱟᱨ ᱢᱟᱦᱟ ᱨᱮᱵᱚᱱ ᱥᱮᱴᱮᱨ ᱟᱠᱟᱱᱟ᱾ ᱧᱮᱞ ᱧᱮᱞᱛᱮ ᱱᱚᱣᱟ ᱟᱠᱷᱲᱟ ᱛᱮᱦᱮᱧ ᱟᱵᱚ ᱜᱮᱛᱩᱨ ᱟᱱᱟᱜ ᱟᱠᱷᱲᱟ ᱨᱮᱵᱚᱱ ᱥᱮᱴᱮᱨ ᱟᱠᱟᱱᱟ᱾ ᱟᱹᱰᱤ ᱱᱟᱯᱟᱭ, ᱟᱹᱰᱤ ᱢᱚᱡᱽ ᱛᱮ ᱛᱮᱦᱮᱧ ᱫᱷᱟᱹᱵᱤᱡ ᱛᱮ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱦᱩᱭ ᱪᱟᱞᱟᱜ ᱠᱟᱱᱟ᱾ ᱱᱚᱣᱟ ᱨᱮ ᱡᱟᱦᱟᱸ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ ᱠᱚᱣᱟᱜ ᱚᱥᱟᱵᱷᱮᱲ ᱮᱱᱮᱢ, ᱩᱱᱠᱩ ᱠᱚᱣᱟᱜ ᱜᱚᱲᱚ ᱜᱚᱯᱚᱲᱚ ᱛᱮᱜᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱵᱚ ᱱᱩᱱ ᱥᱟᱺᱜᱤᱧ ᱯᱟᱹᱣᱲᱤ ᱞᱟᱦᱟ ᱫᱟᱲᱮ ᱠᱟᱫᱟ᱾ ᱟᱨ ᱱᱚᱝᱠᱟ ᱜᱮ ᱡᱟᱣᱜᱮ ᱜᱚᱲᱚ ᱥᱚᱯᱚᱦᱚᱫ ᱛᱟᱦᱮᱱᱟ ᱥᱟᱱᱟᱢ ᱚᱱᱚᱬᱦᱤᱭᱟᱹ ᱠᱚᱴᱷᱮᱱ᱾ ᱛᱮᱦᱮᱧ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱭᱢᱟ ᱱᱟᱣᱟ ᱱᱟᱣᱟ ᱚᱱᱚᱬᱦᱤᱭᱟᱹ ᱠᱚᱵᱚ ᱧᱟᱢᱮᱫ ᱠᱚᱣᱟ, ᱟᱭᱢᱟ ᱱᱟᱣᱟ ᱱᱟᱣᱟ ᱚᱱᱚᱬᱦᱤᱭᱟᱹ ᱠᱚ ᱨᱟᱠᱟᱵ ᱦᱤᱡᱩᱜ ᱠᱟᱱᱟ᱾ ᱟᱠᱚᱣᱟᱜ ᱱᱚᱝᱠᱟ ᱦᱚᱸ ᱤᱧ ᱟᱸᱡᱚᱢ ᱟᱠᱟᱫᱟ, ᱵᱟᱝᱢᱟ ᱟᱠᱚᱣᱟᱜ ᱡᱤᱭᱚᱱ ᱨᱮᱭᱟᱜ ᱯᱳᱭᱞᱳ ᱚᱱᱚᱬᱦᱮ ᱱᱚᱣᱟ ᱚᱱᱚᱬᱦᱮ ᱯᱟᱲᱦᱟᱣ ᱟᱠᱷᱲᱟ ᱨᱮᱠᱚ ᱯᱟᱲᱦᱟᱣ ᱟᱸᱡᱚᱢ ᱵᱚᱱ ᱠᱟᱱᱟ᱾ ᱱᱚᱣᱟ ᱫᱚ ᱟᱵᱚ ᱚᱱᱚᱬᱦᱤᱭᱟᱹ ᱠᱚ ᱞᱟᱹᱜᱤᱫ ᱛᱮ ᱡᱟᱦᱟᱸ ᱫᱚ ᱦᱚᱭᱛᱳ ᱱᱚᱝᱠᱟ ᱚᱱᱚᱬᱦᱮ ᱯᱟᱲᱦᱟᱣ ᱟᱠᱷᱲᱟ ᱠᱚᱨᱮ ᱥᱮᱞᱮᱫᱚᱜ ᱨᱮᱱᱟᱝ ᱥᱮ ᱥᱮᱴᱮᱨᱚᱜ ᱨᱮᱱᱟᱝ ᱡᱚᱛᱚ ᱦᱚᱲ ᱚᱱᱟ ᱞᱮᱠᱟ ᱫᱟᱣ ᱵᱟᱵᱚᱱ ᱧᱟᱢᱟ᱾ ᱛᱮᱦᱮᱧ ᱱᱚᱣᱟ ᱱᱚᱝᱠᱟᱱ ᱢᱤᱫᱴᱤᱱ ᱯᱞᱟᱴᱯᱷᱚᱨᱢ ᱨᱮ ᱟᱵᱚ ᱟᱭᱢᱟ ᱚᱱᱚᱬᱦᱤᱭᱟᱹ ᱵᱚᱱ ᱥᱮᱞᱮᱫ ᱫᱟᱲᱮᱭᱟᱜ ᱠᱟᱱᱟ ᱟᱨ ᱢᱤᱫ ᱥᱟᱶᱛᱮ ᱟᱵᱚ ᱚᱱᱚᱬᱦᱮ ᱯᱟᱲᱦᱟᱣ ᱟᱸᱡᱚᱢᱟᱠᱚ, ᱥᱟᱶᱛᱮ ᱟᱨᱦᱚᱸ ᱮᱴᱟᱜ ᱚᱱᱚᱬᱦᱤᱭᱟᱹ ᱠᱚᱣᱟᱜ ᱚᱱᱚᱬᱦᱮ ᱯᱟᱲᱦᱟᱣ ᱠᱟᱛᱮ ᱠᱚ ᱟᱸᱡᱚᱢ ᱵᱚᱱ ᱠᱟᱱᱟ, ᱚᱱᱟ ᱵᱚᱱ ᱟᱸᱡᱚᱢ ᱮᱫᱟ᱾ ᱟᱵᱚᱣᱟᱜ ᱚᱱᱚᱬᱦᱮ ᱪᱟᱨᱪᱟ ᱨᱮ ᱟᱹᱰᱤᱜᱟᱱ ᱜᱚᱲᱚᱭ ᱮᱢᱟ ᱵᱚᱱᱟ ᱢᱮᱱᱛᱮ ᱤᱧᱟᱹᱜ ᱟᱥ᱾ ᱟᱫᱚ ᱱᱚᱝᱠᱟ ᱜᱮ ᱡᱟᱣᱜᱮ ᱥᱟᱱᱟᱢ ᱚᱱᱚᱬᱦᱤᱭᱟᱹ ᱠᱚ ᱱᱚᱝᱠᱟ ᱵᱚᱱ ᱥᱮᱞᱮᱫᱚᱜᱼᱟ ᱟᱨ ᱱᱚᱣᱟ ᱟᱠᱷᱲᱟ ᱵᱚᱱ ᱥᱟᱹᱠᱷᱤ ᱥᱚᱵᱷᱟᱭᱟ᱾ ᱚᱱᱟ ᱥᱟᱶ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱡᱟᱦᱟᱸ ᱟᱸᱥ ᱡᱚᱥ ᱠᱩᱠᱢᱩ, ᱚᱱᱟ ᱨᱮᱦᱚᱸ ᱵᱚᱱ ᱜᱚᱲᱚᱜᱼᱟ᱾ ᱡᱟᱦᱟᱸᱭ ᱠᱚ ᱚᱱᱚᱬᱦᱮ ᱯᱮ ᱯᱟᱲᱦᱟᱣᱮᱫ ᱛᱟᱵᱚᱱᱟ, ᱟᱯᱮᱭᱟᱜ, ᱢᱟᱲᱟᱝ ᱛᱮᱜᱮᱧ ᱞᱟᱹᱭ ᱠᱟᱫᱟ, ᱟᱨᱚ ᱫᱚᱦᱲᱟᱧ ᱞᱟᱹᱭᱟᱜ ᱠᱟᱱᱟ, ᱟᱯᱮᱭᱟᱜ ᱦᱟᱨᱰ ᱠᱚᱯᱤ ᱵᱟᱭ ᱯᱳᱥᱴ ᱛᱮᱯᱮ ᱵᱷᱮᱡᱟᱭ ᱛᱟᱵᱚᱱᱟ᱾ ᱟᱨ ᱡᱟᱦᱟᱸᱭ ᱥᱮᱨᱮᱧ ᱨᱩᱥᱤᱠᱟ ᱠᱚ, ᱡᱟᱦᱟᱸᱭ ᱠᱚᱯᱮ ᱥᱮᱨᱮᱧᱮᱫ ᱫᱚ, ᱟᱯᱱᱟᱨᱟᱜ ᱚᱞ ᱥᱮᱨᱮᱧ ᱡᱟᱦᱟᱸᱭ ᱠᱚᱯᱮ ᱥᱮᱨᱮᱧ ᱮᱫᱟ, ᱚᱱᱟ ᱠᱚ ᱥᱮᱨᱮᱧ ᱦᱚᱸ ᱪᱷᱟᱯᱟᱜᱼᱟ᱾ ᱚᱱᱟ ᱟᱯᱱᱟᱨᱟᱜ ᱚᱞ ᱥᱮᱨᱮᱧ ᱡᱟᱦᱟᱸᱭ ᱠᱚᱯᱮ ᱥᱮᱨᱮᱧ ᱮᱫᱟ, ᱚᱱᱟ ᱚᱞ ᱫᱚᱯᱮ ᱵᱷᱮᱡᱟᱭ ᱛᱟᱵᱚᱱᱟ᱾ ᱟᱫᱚ ᱛᱮᱦᱮᱧᱟᱜ ᱟᱠᱷᱲᱟ ᱵᱚᱱ ᱮᱛᱚᱦᱚᱵᱟ᱾ ᱟᱨ ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱤᱧ ᱯᱟᱦᱴᱟ ᱠᱷᱚᱱ ᱟᱯᱮ ᱥᱮᱞᱮᱫ ᱟᱠᱟᱱ ᱱᱚᱰᱮ ᱥᱟᱱᱟᱢ ᱚᱱᱚᱬᱦᱤᱭᱟᱹ ᱠᱚ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱨᱟᱹᱥᱤᱭᱟᱹ ᱠᱚ ᱟᱨ ᱟᱸᱡᱚᱢ ᱛᱮᱱ ᱠᱚ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱥᱟᱱᱟᱢ ᱠᱚ ᱤᱧ ᱥᱟᱹᱜᱩᱱ ᱫᱟᱨᱟᱢ ᱟᱛᱟᱝ ᱫᱟᱨᱟᱢᱮᱫ ᱯᱮᱭᱟ ᱟᱨ ᱢᱟᱹᱱ ᱢᱟᱱᱚᱛ ᱡᱚᱦᱟᱨ, ᱥᱟᱨᱦᱟᱣ ᱟᱨ ᱫᱩᱞᱟᱹᱲ ᱵᱟᱲᱟᱭ ᱦᱚᱪᱚᱭᱮᱫ ᱯᱮ ᱛᱟᱵᱚᱱᱟ᱾ ᱢᱟ ᱮᱱᱠᱷᱟᱱ ᱛᱮᱦᱮᱧᱟᱜ ᱟᱠᱷᱲᱟ ᱢᱩᱪᱟᱹᱫ ᱫᱷᱟᱹᱵᱤᱡ ᱛᱮ ᱱᱟᱭᱛᱮ ᱱᱟᱯᱟᱭ ᱛᱮᱵᱚᱱ ᱟᱸᱡᱚᱢ ᱯᱩᱨᱟᱹᱣᱟ᱾ ᱱᱚᱣᱟ ᱥᱟᱱᱟᱢ ᱠᱚᱴᱷᱮᱱ ᱱᱚᱣᱟ ᱟᱥᱤᱧ ᱫᱚᱦᱚᱭᱮᱫᱟ᱾ ᱟᱨ ᱛᱮᱦᱮᱧᱟᱜ ᱱᱚᱣᱟ ᱟᱠᱷᱲᱟ ᱮᱛᱚᱦᱚᱵ ᱞᱟᱹᱜᱤᱫ ᱛᱮ ᱛᱮᱦᱮᱧᱟᱜ ᱱᱚᱣᱟ ᱟᱠᱷᱲᱟ ᱨᱮᱱ ᱯᱟᱨᱥᱮᱛ ᱢᱟᱱᱚᱛᱟᱱ ᱥᱳᱭᱞᱚᱡᱟᱱᱚᱱᱫᱚ ᱦᱟᱸᱥᱫᱟ ᱟᱨ ᱥᱟᱶᱛᱮ ᱜᱚᱲᱚ ᱨᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱢᱮᱱᱟᱭ ᱠᱟᱫᱮ ᱛᱟᱵᱚᱱᱟ᱾ ᱟᱵᱮᱱ ᱜᱚᱢᱠᱮ, ᱢᱟ ᱟᱫᱚ ᱛᱮᱦᱮᱧᱟᱜ ᱱᱚᱣᱟ ᱟᱠᱷᱲᱟ ᱮᱛᱚᱦᱚᱵ ᱛᱟᱵᱚᱱ ᱢᱮ᱾ ᱢᱟᱱᱚᱛᱟᱱ ᱥᱳᱭᱞᱚᱡᱟᱱᱚᱱᱫᱚ ᱦᱟᱸᱥᱫᱟ ᱜᱚᱢᱠᱮ ᱤᱧ ᱱᱮᱦᱚᱨᱟᱭ ᱠᱟᱱᱟ ᱟᱨ ᱩᱱᱤᱭᱟᱜ ᱛᱤᱨᱮ ᱱᱚᱣᱟ ᱢᱟᱭᱠᱨᱳᱯᱷᱳᱱ ᱪᱟᱞ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱢᱩᱪᱟᱹᱫ ᱨᱮ ᱟᱨ ᱢᱤᱫ ᱫᱷᱟᱣ ᱥᱟᱱᱟᱢ ᱠᱚ ᱛᱮᱦᱮᱧᱟᱜ ᱱᱚᱣᱟ ᱥᱤᱸᱜᱟᱹᱲ ᱵᱮᱲᱟ ᱨᱮᱱᱟᱝ ᱥᱟᱹᱜᱩᱱ ᱡᱚᱦᱟᱨ ᱥᱟᱶᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱩᱱᱤ ᱤᱧᱟᱹᱜ ᱯᱟᱦᱴᱟ ᱠᱷᱚᱱ ᱢᱟᱱᱚᱛ ᱡᱚᱦᱟᱨᱤᱧ ᱪᱟᱞᱟᱭ ᱠᱟᱱᱟ᱾ ᱢᱟᱱᱚᱛ ᱡᱚᱦᱟᱨᱤᱧ ᱪᱟᱞᱟᱭ ᱠᱟᱱᱟ ᱟᱠᱷᱲᱟ ᱨᱤᱱᱤᱡ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱱᱚᱣᱟ ᱟᱠᱷᱲᱟ ᱨᱮᱱ ᱥᱟᱱᱟᱢ ᱥᱚᱦᱮᱫ ᱠᱚᱦᱚᱸ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱥᱟᱱᱟᱢ ᱠᱚ ᱤᱧᱟᱹᱜ ᱢᱟᱱᱚᱛ ᱡᱚᱦᱟᱨ ᱵᱟᱰᱟᱭ ᱛᱟᱵᱚᱱ ᱯᱮ᱾ ᱱᱚᱣᱟ ᱟᱠᱷᱲᱟ ᱨᱮ ᱚᱱᱚᱬᱦᱮ ᱠᱚ ᱚᱬᱦᱮ ᱞᱟᱹᱜᱤᱫ, ᱥᱮᱨᱮᱧ ᱮᱢᱟᱱ ᱠᱚ ᱞᱟᱹᱜᱤᱫ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱥᱟᱱᱟᱢ ᱠᱚ ᱤᱧᱟᱹᱜ ᱯᱟᱦᱴᱟ ᱠᱷᱚᱱ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲ ᱵᱟᱰᱟᱭ ᱛᱟᱵᱚᱱ ᱯᱮ᱾ ᱟᱯᱮ ᱥᱟᱱᱟᱢ ᱠᱚᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱫᱟᱨᱟᱢ ᱠᱮᱫ ᱯᱮᱭᱟᱭ ᱟᱵᱚᱱᱤᱡ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ᱾ ᱟᱫᱚ ᱤᱧᱟᱹᱜ ᱯᱟᱦᱴᱟ ᱠᱷᱚᱱ ᱱᱚᱣᱟᱜᱤᱧ ᱟᱥᱟ, ᱫᱟᱨᱟᱠᱟᱱ ᱫᱤᱱ ᱨᱮᱦᱚᱸ ᱱᱚᱝᱠᱟ ᱜᱮ ᱨᱟᱹᱥᱠᱟᱹ ᱥᱟᱞᱟᱜ ᱥᱮᱞᱮᱫᱚᱜ ᱛᱟᱵᱚᱱ ᱯᱮ᱾ ᱱᱚᱣᱟ ᱟᱸᱥ ᱫᱚᱦᱚ, ᱤᱧ ᱟᱸᱥ ᱤᱧ ᱫᱚᱦᱚ ᱠᱮᱫᱟ᱾ ᱟᱫᱚ ᱱᱤᱛ ᱫᱚ ᱟᱫᱚ ᱵᱟᱵᱚᱱ ᱵᱤᱞᱚᱢᱟ, ᱱᱤᱛ ᱫᱚ ᱚᱱᱚᱬᱦᱮ ᱯᱟᱲᱦᱟᱣ ᱫᱚᱵᱚᱱ ᱮᱦᱚᱵ ᱜᱚᱫᱟ᱾ ᱟᱫᱚ ᱚᱱᱟ ᱢᱟᱲᱟᱝ ᱨᱮ ᱯᱳᱭᱞᱳ ᱨᱮ ᱮᱛᱚᱦᱚᱵ ᱥᱮᱨᱮᱧ᱾ ᱱᱚᱣᱟ ᱮᱛᱚᱦᱚᱵ ᱥᱮᱨᱮᱧ ᱞᱟᱹᱜᱤᱫ ᱫᱮᱞᱟᱭ ᱠᱟᱹᱱᱟᱹᱧ ᱥᱩᱨᱩᱡᱽᱢᱩᱱᱤ ᱢᱟᱹᱭ᱾ ᱡᱚᱦᱟᱨ ᱜᱮ᱾ ᱯᱟᱹᱨᱥᱤ ᱯᱚᱦᱟ ᱫᱚᱦᱟᱨᱟ ᱫᱤᱥᱚᱢ ᱜᱚᱴᱟ ᱜᱮ ᱪᱷᱟᱨᱟ ᱠᱟᱪᱮ ᱱᱤᱛᱚᱜ ᱫᱚ ᱡᱚᱦᱟᱨᱟ ᱵᱚᱱ᱾ ᱚᱦᱟᱭ ᱫᱟᱫᱟ ᱟᱫᱚ ᱱᱤᱛᱚᱜ ᱫᱚ ᱡᱚᱦᱟᱨᱟ ᱵᱚᱱ᱾ ᱚᱦᱟᱭ ᱫᱟᱫᱟ ᱟᱫᱚ ᱱᱤᱛᱚᱜ ᱫᱚ ᱡᱚᱦᱟᱨᱟ ᱵᱚᱱ᱾ ᱡᱚᱦᱟᱨ ᱜᱮ᱾ ᱟᱹᱰᱤ ᱱᱟᱯᱟᱭ, ᱟᱹᱰᱤ ᱥᱤᱵᱤᱞ, ᱟᱹᱰᱤ ᱪᱚᱨᱚᱠ ᱥᱮᱨᱮᱧ ᱟᱬᱛᱤ ᱠᱮᱫᱟᱭ ᱟᱵᱚᱱᱤᱡ ᱢᱟᱹᱭ ᱥᱩᱨᱩᱡᱽᱢᱩᱱᱤ ᱢᱩᱨᱢᱩ᱾ ᱟᱵᱚ ᱥᱟᱱᱟᱢ ᱠᱚᱭ ᱨᱟᱹᱥᱠᱟᱹ ᱦᱚᱪᱚ ᱠᱮᱫ ᱵᱚᱱᱟ᱾ ᱚᱱᱟ ᱦᱚᱛᱮᱡ ᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱢᱟᱹᱭ ᱥᱩᱨᱩᱡᱽᱢᱩᱱᱤ ᱢᱩᱨᱢᱩ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱟᱫᱚ ᱱᱤᱛ ᱫᱚ ᱯᱟᱲᱦᱟᱣ ᱞᱟᱹᱜᱤᱫ ᱤᱧ ᱦᱚᱦᱚᱣᱟᱭ ᱠᱟᱱᱟ᱾ ᱫᱮᱞᱟ ᱦᱤᱡᱩᱜ ᱛᱟᱵᱚᱱ ᱢᱮ ᱢᱟᱱᱚᱛᱟᱱ ᱵᱳᱫᱽᱫᱚᱱᱟᱛᱷ ᱦᱟᱸᱥᱫᱟ ᱜᱚᱢᱠᱮ᱾ ᱩᱱᱤᱭᱟᱜ ᱚᱱᱚᱬᱦᱮ ᱫᱚ ᱧᱩᱛᱩᱢ ᱫᱚ ᱦᱩᱭᱩᱜ ᱠᱟᱱᱟ ᱥᱟᱹᱨᱤ ᱥᱚᱦᱨᱟᱭ᱾ ᱢᱟ ᱵᱳᱫᱽᱫᱚᱱᱟᱛᱷ ᱵᱟᱹᱵᱩ᱾ ᱡᱚᱦᱟᱨ᱾ ᱱᱚᱣᱟ ᱥᱟᱹᱜᱩᱱ ᱥᱤᱸᱜᱟᱹᱲ ᱵᱮᱲᱟ ᱨᱮ ᱥᱟᱱᱟᱢ ᱠᱚᱜᱮ ᱞᱟᱥᱟᱲᱦᱮᱫ ᱢᱟᱱᱚᱛ ᱡᱚᱦᱟᱨ᱾ ᱛᱮᱦᱮᱧᱟᱜ ᱤᱧᱟᱹᱜ ᱟᱬᱛᱤ ᱫᱚ ᱥᱟᱹᱨᱤ ᱥᱚᱦᱨᱟᱭ᱾ ᱫᱟᱸᱥᱟᱭ ᱯᱟᱨᱚᱢᱮᱱᱟ, ᱠᱟᱥᱤ ᱜᱮᱞᱮ ᱚᱴᱟᱝ ᱮᱱᱟ, ᱵᱟᱹᱫᱽ ᱵᱟᱹᱭᱦᱟᱹᱲ ᱨᱮ ᱦᱳᱲᱳ ᱜᱮᱞᱮ ᱞᱮᱣᱮᱫ ᱮᱱᱟ, ᱠᱚᱪᱟ ᱵᱟᱲᱜᱮ ᱠᱩᱥᱱᱤ ᱵᱟᱦᱟ ᱥᱟᱲᱮᱱᱟ᱾ ᱟᱨᱦᱚᱸ ᱥᱮᱴᱮᱨᱮᱱᱟ ᱵᱚᱪᱷᱚᱨ ᱫᱤᱱᱟᱜ ᱥᱟᱹᱨᱤ ᱥᱚᱦᱨᱟᱭ᱾ ᱵᱤᱨ ᱯᱟᱨᱚᱢ, ᱵᱩᱨᱩ ᱯᱟᱨᱚᱢ, ᱱᱟᱹᱭ ᱯᱟᱨᱚᱢ, ᱜᱟᱰᱟ ᱯᱟᱨᱚᱢ, ᱦᱟᱛᱚᱢ ᱠᱩᱢᱟᱹᱝ, ᱫᱟᱹᱭ ᱛᱮᱧᱟᱝ, ᱢᱤᱥᱨᱟ ᱡᱟᱶᱟᱭ, ᱫᱮ ᱵᱷᱟᱹᱜᱤᱱ᱾ ᱥᱮᱨᱢᱟ ᱠᱤᱭᱟᱹ ᱥᱚᱦᱨᱟᱭ ᱞᱟᱹᱜᱤᱫ ᱢᱚᱱᱮ ᱡᱤᱣᱤ ᱪᱷᱟᱴᱯᱟᱴᱟ, ᱫᱟᱜ ᱫᱟᱨᱟᱢ ᱪᱮᱬᱮ ᱞᱮᱠᱟ ᱱᱮᱣᱛᱟ ᱠᱚᱭᱚᱜ ᱨᱮᱠᱚ ᱛᱟᱦᱮᱱᱟ ᱟᱯᱟ ᱵᱟᱨᱮ ᱚᱲᱟᱜ ᱨᱮᱱᱟᱜ᱾ ᱵᱚᱸᱜᱟ ᱵᱩᱨᱩ, ᱡᱚᱢ ᱧᱩ, ᱰᱟᱝᱨᱤ ᱠᱟᱰᱟ ᱠᱷᱩᱱᱴᱟᱹᱣ, ᱮᱱᱮᱡ ᱥᱮᱨᱮᱧ, ᱦᱮᱥᱮᱡ ᱥᱮᱠᱮᱡ, ᱢᱟᱨᱮ ᱜᱟᱛᱮ ᱠᱚ ᱥᱟᱶ ᱧᱮᱯᱮᱞ ᱧᱟᱯᱟᱢ, ᱢᱚᱬᱮ ᱥᱤᱧ ᱢᱚᱬᱮ ᱧᱤᱫᱟᱹ ᱛᱩᱢᱫᱟᱜ ᱴᱟᱢᱟᱠ ᱜᱩᱰᱜᱩᱰᱟᱹ, ᱠᱚᱲᱟ ᱠᱩᱲᱤ ᱠᱚ ᱦᱩᱫ ᱦᱩᱫᱟᱹ, ᱫᱟᱜ ᱫᱟᱠᱟ ᱠᱚ ᱦᱤᱲᱤᱧ ᱜᱚᱫᱟ᱾ ᱥᱚᱦᱨᱟᱭ ᱥᱤᱸᱜᱟᱹᱲ ᱵᱮᱲᱟ ᱨᱮ ᱛᱤᱸᱜᱩ ᱞᱤᱱᱟᱹᱧ ᱪᱷᱟᱴᱠᱟ ᱨᱮ, ᱢᱤᱢᱤᱫᱴᱟᱹᱝ ᱫᱤᱭᱟᱹᱲᱟ ᱵᱟᱹᱛᱤ ᱨᱮ ᱥᱮᱸᱜᱮᱞᱮᱢ ᱡᱮᱨᱮᱫ ᱮᱫᱟ, ᱟᱨ ᱤᱧᱟᱜ ᱢᱚᱱᱮ ᱢᱮᱫ ᱨᱮ ᱡᱷᱟᱞᱠᱟᱜ ᱠᱟᱱᱟ ᱨᱩᱢᱩᱞ ᱪᱩᱢᱩᱞ ᱥᱮᱫᱟᱭᱟᱜ ᱢᱤᱢᱤᱫᱴᱟᱹᱝ ᱫᱤᱱ᱾ ᱟᱪᱠᱟ ᱚᱠᱟ ᱥᱮᱫᱟᱜ ᱦᱩᱞᱩᱭ ᱦᱚᱭ ᱛᱮᱪᱚ ᱛᱷᱟᱨ ᱛᱷᱟᱨᱟᱣ ᱟᱛᱮ ᱢᱤᱫ ᱢᱤᱫ ᱛᱮ ᱤᱬᱤᱡ ᱮᱱᱟ ᱡᱚᱛᱚ ᱫᱤᱭᱟᱹᱲᱟ ᱵᱟᱹᱛᱤ᱾ ᱟᱨ ᱯᱚᱞᱥᱚ ᱤᱫᱤᱭᱮᱱᱟ ᱥᱮᱫᱟᱭᱟᱜ ᱢᱤᱢᱤᱫᱴᱟᱹᱝ ᱫᱤᱱ᱾ ᱠᱩᱞᱦᱤ ᱢᱩᱪᱟᱹᱫ ᱪᱟᱢᱟᱞ ᱪᱩᱢᱩᱞ ᱵᱟᱹᱨᱩ ᱩᱢᱩᱞ, ᱵᱟᱲᱜᱮ ᱞᱟᱛᱟᱨ ᱡᱚᱨᱚ ᱵᱟᱲᱮ, ᱵᱚᱛᱚᱨ ᱜᱮ ᱵᱷᱩᱛᱟᱹᱦᱟ ᱪᱟᱵᱟᱭᱮᱱᱟ᱾ ᱫᱤᱭᱟᱹᱲᱟ ᱠᱷᱚᱱᱟᱜ ᱫᱷᱩᱣᱟᱹ ᱨᱟᱠᱟᱵ ᱠᱟᱱᱟ, ᱥᱩᱱᱩᱢ ᱵᱟᱹᱱᱩᱜ ᱟᱱᱟ᱾ ᱦᱚᱭ ᱨᱮ ᱞᱚ ᱥᱟᱨᱮᱡ ᱥᱩᱞᱛᱟᱹ ᱟᱜ ᱥᱚ, ᱫᱤᱭᱟᱹᱲᱟ ᱥᱮᱫ ᱠᱚᱭᱚᱜ ᱞᱮᱠᱷᱟᱱ ᱫᱩᱠ ᱜᱮ ᱵᱩᱡᱷᱟᱹᱜᱼᱟ᱾ ᱥᱩᱞᱛᱟᱹ ᱥᱮᱸᱜᱮᱞ ᱵᱟᱝᱛᱮ ᱢᱩᱞᱤᱱ ᱫᱤᱭᱟᱹᱲᱟ ᱧᱮᱞᱛᱮ ᱢᱮᱫ ᱜᱮ ᱯᱮᱬᱮ ᱯᱮᱬᱮ ᱜᱚᱫᱚᱜᱼᱟ᱾ ᱟᱞᱟᱝ ᱡᱚᱲᱛᱮ ᱛᱤᱸᱜᱩ ᱠᱟᱛᱮ ᱟᱢᱵᱟᱵᱟᱹᱥᱭᱟᱹ ᱠᱟᱲᱟᱝ ᱧᱩᱛᱟᱹᱛ ᱨᱮ ᱛᱷᱤᱨ ᱛᱷᱟᱨ, ᱨᱚᱲ ᱵᱟᱹᱱᱩᱜ ᱢᱚᱪᱟᱨᱮ᱾ ᱤᱬᱤᱡ ᱟᱠᱟᱱ ᱫᱤᱭᱟᱹᱲᱟ ᱥᱮᱫ ᱵᱟᱹᱧ ᱠᱚᱭᱚᱜ ᱫᱟᱲᱮᱭᱟᱜ ᱠᱟᱱ ᱛᱟᱦᱮᱸᱫ᱾ ᱫᱤᱭᱟᱹᱲᱟ ᱨᱮ ᱱᱟᱱᱟ ᱦᱩᱱᱟᱹᱨ ᱠᱟᱹᱴᱤᱡ ᱠᱟᱹᱴᱤᱡ ᱡᱤᱱᱛᱤ ᱯᱤᱯᱤᱲᱤ ᱠᱚ ᱞᱚ ᱰᱩᱸᱰᱤ ᱟᱠᱟᱱᱟ ᱫᱟᱭᱟ ᱜᱮ᱾ ᱚᱲᱟᱜ ᱵᱷᱤᱛᱟᱹᱨ ᱠᱷᱚᱱᱟᱜ ᱦᱚᱦᱚ ᱟᱸᱡᱚᱢᱮᱱᱟ, "ᱛᱟᱞᱟ ᱢᱟᱹᱭ, ᱫᱤᱭᱟᱹᱲᱟ ᱵᱟᱹᱛᱤ ᱢᱟ ᱡᱚᱛᱚ ᱤᱬᱤᱡ ᱟᱠᱟᱱ ᱛᱟᱢᱟ, ᱧᱩᱛ ᱨᱮ ᱮᱠᱞᱟ ᱪᱮᱫ ᱮᱢ ᱪᱤᱠᱟᱹᱭᱮᱫᱟ ᱵᱤᱴᱤ?" "ᱪᱟᱞᱟᱜ ᱠᱟᱹᱱᱟᱹᱧ ᱭᱳ᱾" "ᱪᱟᱞᱟᱜ ᱢᱮ ᱫᱳ, ᱜᱚᱜᱚᱭ ᱦᱚᱦᱚᱭᱮᱫᱟ᱾" "ᱪᱟᱞᱟᱜ ᱜᱤᱭᱟᱹᱧ ᱛᱚ, ᱢᱮᱱᱠᱷᱟᱱ ᱡᱟᱸᱜᱟ ᱢᱟ ᱪᱮᱫ ᱞᱚᱲᱮ ᱛᱮᱪᱚ ᱞᱟᱴᱷᱟ ᱟᱠᱟᱱ ᱞᱮᱠᱟᱧ ᱟᱴᱠᱟᱨ ᱮᱫᱟ, ᱡᱟᱸᱜᱟ ᱜᱮ ᱵᱟᱝ ᱥᱟᱦᱟᱜ ᱠᱟᱱᱟ᱾" "ᱤᱧ ᱫᱚ ᱤᱠᱷᱟᱹᱱ ᱵᱚᱛᱚᱨ ᱜᱤᱧ ᱵᱩᱡᱷᱟᱹᱣ ᱮᱫᱟ, ᱪᱮᱫᱟᱜ ᱥᱮ ᱱᱮᱵᱮᱛᱟᱨ ᱫᱚ ᱦᱚᱲ ᱪᱮᱛᱟᱱ ᱦᱚᱲ ᱠᱟᱱᱟᱢ ᱟᱢ ᱫᱚ᱾ ᱪᱤᱠᱟᱹ ᱞᱮᱠᱟᱨᱮ ᱡᱟᱦᱟᱱᱟᱜ ᱤᱧ ᱢᱮᱛᱟᱢᱟ? ᱪᱤᱠᱟᱹ ᱠᱟᱛᱮᱧ ᱠᱚᱭᱚᱜᱟ ᱢᱮᱫᱦᱟ ᱟᱢᱟ ᱱᱚᱣᱟ ᱟᱢᱵᱟᱵᱟᱹᱥᱭᱟᱹ ᱠᱟᱲᱟᱝ ᱧᱩᱛᱟᱹᱛ ᱨᱮ?" ᱮᱠᱞᱟ ᱧᱩᱛᱟᱹᱛ ᱵᱮᱲᱟ ᱨᱮ ᱟᱢᱟᱜ ᱱᱚᱝᱠᱟᱱ ᱠᱟᱛᱷᱟ ᱡᱤᱣᱤ ᱢᱚᱱᱮ ᱨᱮ ᱮᱢᱟᱫᱤᱧᱟ ᱵᱮᱛᱷᱟ᱾ ᱵᱟᱹᱧ ᱵᱟᱰᱟᱭᱟ ᱪᱮᱫ ᱢᱮᱱ ᱠᱟᱛᱮᱧ ᱥᱟᱨᱦᱟᱣ ᱢᱮᱭᱟ ᱱᱚᱣᱟ ᱦᱟᱹᱛᱤ ᱞᱮᱠᱟᱱ ᱥᱟᱹᱨᱤ ᱥᱚᱦᱨᱟᱭ ᱨᱮ, ᱱᱚᱣᱟ ᱦᱟᱹᱛᱤ ᱞᱮᱠᱟᱱ ᱥᱟᱹᱨᱤ ᱥᱚᱦᱨᱟᱭ ᱨᱮ᱾ ᱡᱚᱦᱟᱨ᱾ ᱱᱚᱣᱟ ᱚᱱᱚᱬᱦᱮ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱤᱛ ᱫᱚ ᱤᱧ ᱦᱚᱦᱚᱣᱟᱭ ᱠᱟᱹᱱᱟᱹᱧ ᱰᱚᱠᱴᱚᱨ ᱠᱚᱠᱚᱭ ᱴᱩᱰᱩ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱭᱚᱜ ᱦᱚᱨ ᱨᱮ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱤᱧᱟᱹᱜ ᱚᱱᱚᱬᱦᱮ ᱨᱮᱱᱟᱜ ᱧᱩᱛᱩᱢ ᱠᱚᱭᱚᱜ ᱦᱚᱨ ᱨᱮ᱾ ᱦᱚᱨ ᱢᱟ ᱥᱟᱺᱜᱤᱧ ᱟᱹᱰᱤ ᱠᱷᱟᱨᱟᱝ, ᱞᱮᱸᱡᱮᱫ ᱞᱚᱥᱚᱫ ᱧᱩᱛᱟᱹᱛ ᱜᱟᱲᱟᱝ, ᱟᱸᱡᱚᱢᱚᱜ ᱠᱟᱱᱟ ᱴᱟᱲᱟᱝ ᱴᱟᱲᱟᱝ, ᱠᱚᱭᱚᱜ ᱮᱛᱚᱢ ᱠᱚᱭᱮ ᱛᱟᱭᱚᱢ ᱢᱟᱲᱟᱝ, ᱥᱤᱧ ᱧᱤᱫᱟᱹᱧ ᱦᱚᱢᱚᱨ ᱦᱟᱞᱟᱝ, ᱦᱤᱡᱩᱜ ᱢᱮ ᱫᱮ ᱟᱢᱜᱮ ᱢᱟᱲᱟᱝ, ᱤᱧ ᱫᱚ ᱢᱤᱱᱟᱹᱧ ᱛᱟᱺᱜᱤ ᱛᱟᱲᱟᱜ ᱟᱢᱟᱜ ᱠᱚᱭᱚᱜ ᱦᱚᱨ ᱨᱮ᱾ ᱥᱮᱨᱢᱟ ᱥᱤᱛᱩᱝ ᱵᱟᱨᱟᱝ ᱵᱟᱨᱟᱝ, ᱱᱟᱹᱭ ᱜᱟᱰᱟ ᱡᱷᱟᱨᱱᱟ ᱨᱚᱦᱚᱲ ᱴᱚᱸᱰᱟᱝ, ᱡᱤᱵᱽ ᱡᱤᱭᱟᱹᱞᱤ ᱠᱚ ᱠᱟᱞᱟᱝ ᱰᱚᱞᱟᱝ, ᱥᱮᱛᱟᱭ ᱦᱮᱸᱥᱨᱟᱜ ᱩᱰᱩᱠ ᱟᱞᱟᱝ, ᱦᱟᱹᱨᱭᱟᱹᱲ ᱫᱷᱟᱹᱨᱛᱤ ᱡᱷᱟᱨᱠᱟᱜ ᱮᱞᱟᱝ, ᱮᱱᱦᱚᱸ ᱵᱟᱢ ᱧᱮᱞᱚᱜ ᱠᱟᱹᱴᱤᱡ ᱛᱟᱞᱟᱝ, ᱱᱮᱦᱚᱨᱚᱜ ᱠᱟᱹᱱᱟᱹᱧ ᱜᱚᱰ ᱡᱚᱦᱟᱨ ᱥᱟᱞᱟᱜ, ᱦᱤᱡᱩᱜ ᱢᱮ ᱫᱮ ᱟᱢᱜᱮ ᱢᱟᱲᱟᱝ, ᱤᱧ ᱫᱚ ᱢᱤᱱᱟᱹᱧ ᱛᱟᱺᱜᱤ ᱛᱟᱲᱟᱜ ᱟᱢᱟᱜ ᱠᱚᱭᱚᱜ ᱦᱚᱨ ᱨᱮ᱾ ᱞᱟᱸᱫᱟ ᱛᱮ ᱪᱚᱜ ᱪᱮᱨᱮᱡ ᱟᱞᱟᱝ, ᱜᱷᱟᱨᱚᱸᱡᱽ ᱨᱮᱞᱟᱝ ᱡᱚᱲᱟᱣ ᱢᱟᱭᱟ ᱡᱟᱱᱟᱢ, ᱫᱩᱠ ᱥᱩᱠ ᱜᱩᱛᱩ ᱜᱟᱵᱟᱱ ᱜᱟᱞᱟᱝ, ᱚᱠᱛᱚ ᱵᱟᱞᱟᱝ ᱯᱩᱪᱩᱡ ᱞᱚᱜᱚᱱ ᱟᱞᱟᱝ, ᱟᱸᱜᱷᱟᱲ ᱨᱮᱜᱮ ᱞᱟᱝ ᱜᱚᱲᱦᱚᱱ ᱢᱚᱞᱚᱝ ᱛᱟᱞᱟᱝ, ᱯᱷᱟᱹᱜᱩᱱ ᱨᱮᱫᱚ ᱞᱟᱝ ᱵᱚᱸᱜᱟ ᱵᱩᱨᱩᱭ ᱠᱟᱨᱟᱢ, ᱞᱚᱴᱟ ᱫᱟᱜ ᱛᱤᱧ ᱥᱟᱹᱜᱩᱱ ᱫᱟᱨᱟᱢ, ᱦᱤᱡᱩᱜ ᱢᱮ ᱫᱮ ᱟᱢᱜᱮ ᱢᱟᱲᱟᱝ, ᱤᱧ ᱫᱚ ᱢᱤᱱᱟᱹᱧ ᱛᱟᱺᱜᱤ ᱛᱟᱲᱟᱜ ᱟᱢᱟᱜ ᱠᱚᱭᱚᱜ ᱦᱚᱨ ᱨᱮ᱾ ᱡᱤᱣᱤ ᱛᱤᱧ ᱫᱚ ᱞᱮᱴᱮᱵ ᱞᱮᱴᱮᱵ ᱠᱟᱹᱴᱤᱡ ᱛᱟᱞᱟᱝ, ᱩᱭᱦᱟᱹᱨ ᱛᱤᱧ ᱫᱚ ᱨᱚᱝᱜᱤᱱ ᱦᱟᱯᱲᱟᱜ ᱟᱹᱰᱤ ᱢᱟᱨᱟᱝ, ᱥᱟᱶᱛᱟ ᱟᱹᱨᱥᱤ ᱟᱨᱥᱟᱞ ᱟᱞᱟᱝ, ᱟᱹᱱ ᱟᱹᱨᱤ ᱞᱟᱠᱪᱟᱨ ᱡᱚᱨᱚᱝ ᱟᱞᱟᱝ, ᱯᱩᱛᱷᱤ ᱯᱟᱛᱷᱟᱢ ᱥᱟᱛᱟᱢ ᱯᱟᱥᱱᱟᱣ ᱟᱞᱟᱝ, ᱢᱟᱹᱭ ᱵᱟᱹᱵᱩ ᱛᱟᱹᱠᱤᱱ ᱮᱱᱮᱡ ᱥᱮᱨᱮᱧ ᱛᱟᱞᱟᱝ, ᱨᱟᱹᱥᱠᱟᱹ ᱛᱮ ᱪᱮᱦᱮᱞ ᱪᱟᱯᱮᱜ ᱟᱞᱟᱝ, ᱦᱮᱡ ᱜᱚᱫᱚᱜ ᱢᱮ ᱫᱮᱥᱮ ᱟᱢᱜᱮ ᱢᱟᱲᱟᱝ, ᱤᱧ ᱫᱚ ᱢᱤᱱᱟᱹᱧ ᱛᱟᱺᱜᱤ ᱛᱟᱲᱟᱜ ᱟᱢᱟᱜ ᱠᱚᱭᱚᱜ ᱦᱚᱨ ᱨᱮ᱾ ᱡᱟᱨᱜᱮ ᱡᱟᱹᱯᱩᱫ ᱵᱟᱱ ᱥᱤᱛᱩᱝ ᱨᱟᱵᱟᱝ, ᱤᱧ ᱫᱚ ᱢᱤᱱᱟᱹᱧ ᱨᱮᱸᱜᱮᱡ ᱛᱮᱛᱟᱝ, ᱚᱠᱟᱴᱟᱜ ᱤᱧ ᱞᱟᱹᱭ ᱚᱠᱟᱴᱟᱜ ᱫᱚ ᱵᱟᱝ, ᱜᱚᱦᱚᱲ ᱜᱚᱥᱚᱲ ᱵᱷᱩᱜᱟᱹᱜ ᱴᱩᱠᱩᱡ ᱪᱮᱞᱟᱝ, ᱟᱠᱟᱞ ᱥᱟᱶᱟᱭ ᱡᱷᱚᱛᱚ ᱜᱮ ᱥᱚᱢᱟᱱ, ᱮᱱᱦᱚᱸ ᱟᱢ ᱞᱟᱹᱜᱤᱫ ᱛᱤᱧ ᱵᱮᱱᱟᱣ ᱫᱚᱞᱦᱟᱱ, ᱢᱩᱞᱩᱜᱚᱜ ᱢᱮ ᱫᱮᱥᱮ ᱠᱟᱹᱴᱤᱡ ᱛᱟᱞᱟᱝ, ᱵᱟᱦᱟ ᱛᱷᱩᱯᱱᱟᱹᱜ ᱛᱤᱧ ᱟᱛᱟᱝ ᱫᱟᱨᱟᱢ, ᱤᱧ ᱫᱚ ᱱᱤᱛ ᱦᱚᱸ ᱢᱤᱱᱟᱹᱧ ᱛᱟᱺᱜᱤ ᱛᱟᱲᱟᱜ ᱟᱢᱟᱜ ᱠᱚᱭᱚᱜ ᱦᱚᱨ ᱨᱮ᱾ ᱡᱚᱦᱟᱨ᱾ ᱢᱟᱱᱚᱛᱟᱱ ᱰᱚᱠᱴᱚᱨ ᱠᱚᱠᱚᱭ ᱡᱩᱜᱤ, ᱩᱱᱤ ᱫᱚ ᱟᱭᱟᱜ ᱚᱱᱚᱬᱦᱮ ᱠᱚᱭᱚᱜ ᱦᱚᱨ ᱨᱮ ᱟᱹᱰᱤ ᱱᱟᱯᱟᱭ ᱴᱷᱤᱠᱮ ᱟᱬᱛᱤᱭᱟᱫ ᱵᱚᱱᱟ, ᱟᱵᱨᱤᱛᱤ ᱠᱟᱛᱮ ᱥᱮ ᱚᱬᱦᱮ ᱠᱟᱛᱮ ᱟᱸᱡᱚᱢᱟᱫ ᱵᱚᱱᱟᱭ᱾ ᱜᱟᱛᱮᱭ ᱦᱚᱦᱚᱣᱟᱭ ᱠᱟᱱᱟᱭ, "ᱦᱤᱡᱩᱜ ᱢᱮ᱾" ᱵᱟᱭ ᱧᱟᱢᱮ ᱠᱟᱱᱟ, ᱢᱮᱱᱠᱷᱟᱱ ᱟᱡ ᱫᱚ ᱥᱟᱹᱜᱩᱱ ᱫᱟᱨᱟᱢ ᱞᱟᱹᱜᱤᱫ ᱮᱠᱫᱚᱢ ᱛᱮᱭᱟᱨ ᱨᱮ ᱢᱮᱱᱟᱭᱟ᱾ ᱨᱮᱸᱜᱮᱡ ᱛᱮᱛᱟᱝ ᱛᱮ ᱢᱮᱱᱟᱭ ᱨᱮᱦᱚᱸ, ᱠᱤᱱᱛᱩ ᱩᱱᱤᱭᱟᱜ ᱟᱸᱥ ᱫᱚ ᱦᱩᱭᱩᱜ ᱠᱟᱱᱟ ᱫᱟᱨᱟᱭ ᱠᱟᱱ ᱫᱤᱱ ᱨᱮ ᱢᱤᱫᱴᱤᱱ ᱫᱟᱞᱟᱱ ᱮ ᱵᱮᱱᱟᱣᱟᱭᱟ, ᱫᱟᱞᱦᱟᱱ᱾ ᱛᱚ ᱟᱭᱟᱜ ᱚᱱᱚᱬᱦᱮ ᱛᱟᱞᱟᱛᱮ ᱟᱹᱰᱤ ᱱᱟᱯᱟᱭ ᱴᱷᱤᱠ ᱢᱤᱫᱴᱤᱡ ᱚᱱᱚᱬᱦᱮ ᱟᱵᱚ ᱴᱷᱮᱱᱮ ᱥᱟᱵ ᱨᱟᱠᱟᱵ ᱠᱮᱫᱟ᱾ ᱱᱚᱣᱟ ᱦᱚᱛᱮᱡ ᱛᱮ ᱰᱚᱠᱴᱚᱨ ᱠᱚᱠᱚᱭ ᱡᱩᱜᱤ ᱡᱷᱟᱲᱜᱨᱟᱢ ᱚᱱᱚᱬᱦᱮ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱠᱟᱯᱩᱨᱢᱩᱱᱤ ᱴᱩᱰᱩ, ᱮ ᱢᱟᱹᱭ, ᱫᱮᱞᱟ ᱦᱤᱡᱩᱜ ᱢᱮ᱾ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱠᱷᱲᱟ ᱪᱟᱪᱟᱞᱟᱣᱤᱡ, ᱟᱸᱡᱚᱢᱤᱭᱟᱹ, ᱚᱱᱚᱬᱦᱤᱭᱟᱹ, ᱢᱟᱨᱟᱝ ᱠᱚᱫᱚ ᱤᱧᱟᱹᱜ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ ᱵᱟᱲᱟᱭ ᱦᱚᱪᱚ ᱠᱟᱛᱮ ᱟᱹᱲᱛᱤ ᱟᱵᱚᱱ ᱠᱟᱹᱱᱟᱹᱧ ᱤᱧᱟᱹᱜ ᱚᱱᱚᱬᱦᱮ ᱪᱟᱹᱥᱤ 19᱾ ᱫᱷᱟᱹᱨᱛᱤ ᱨᱮ ᱨᱟᱡᱽ ᱟᱠᱟᱱᱟᱭ ᱠᱳᱵᱷᱤᱰ-19᱾ ᱢᱟᱹᱱᱢᱤ ᱡᱤᱣᱤ ᱴᱚᱞᱚᱢᱚᱞᱚ, ᱵᱟᱹᱱᱩᱜ ᱥᱟᱲᱟ ᱥᱟᱹᱛᱷᱤᱱ᱾ ᱫᱷᱟᱹᱨᱛᱤ ᱜᱚᱴᱟ ᱟᱹᱭᱠᱟᱹᱜ ᱱᱤᱥᱩᱱ, ᱡᱟᱹᱨᱤ ᱟᱠᱟᱱᱟ ᱞᱚᱠᱰᱟᱣᱩᱱ᱾ ᱪᱮᱴᱷᱟ ᱢᱮᱱᱟᱭ ᱪᱟᱹᱥᱤ 19᱾ ᱫᱟᱜ ᱡᱟᱹᱯᱩᱫ ᱥᱤᱛᱩᱝ ᱫᱤᱱ, ᱠᱟᱹᱢᱤ ᱠᱟᱛᱮ ᱥᱟᱨᱟ ᱫᱤᱱ, ᱡᱚ ᱵᱤᱞᱤ ᱟᱱᱟᱡ ᱯᱟᱹᱛᱤ ᱟᱨᱡᱟᱣ ᱮᱫᱟᱭ ᱪᱟᱹᱥᱤ 19᱾ ᱜᱟᱹᱰᱤ ᱜᱷᱚᱲᱟ ᱵᱚᱱᱫᱚ ᱠᱷᱟᱹᱛᱤᱨ ᱵᱚᱱᱫᱚ ᱟᱠᱟᱱ ᱠᱤᱨᱤᱧ ᱟᱹᱠᱷᱨᱤᱧ᱾ ᱪᱟᱹᱥᱤ 19 ᱮ ᱪᱟᱥ ᱟᱠᱟᱫ, ᱫᱟᱢ ᱫᱚ ᱵᱟᱪᱚᱭ ᱧᱟᱢ ᱟᱠᱟᱫ, ᱫᱷᱟᱨ ᱫᱮᱱᱟ ᱛᱮ ᱯᱮᱨᱮᱡ᱾ ᱨᱮᱥᱚᱱ ᱨᱮ ᱪᱟᱣᱞᱮ ᱦᱚᱞᱚᱝ ᱮᱢᱚᱜ ᱠᱟᱱᱟᱭ ᱥᱚᱨᱠᱟᱨ, ᱪᱟᱹᱥᱤ 19 ᱫᱚ ᱟᱨᱡᱟᱣ ᱠᱟᱹᱨᱤᱜᱚᱨ᱾ ᱢᱤᱫ ᱫᱤᱱ ᱫᱚ ᱦᱟᱹᱯᱤᱫᱚᱜᱼᱟ ᱠᱳᱵᱷᱤᱰ-19, ᱟᱥᱟ ᱢᱮᱱᱟᱜᱼᱟ ᱦᱤᱡᱩᱜᱼᱟ ᱱᱟᱣᱟ ᱥᱟᱹᱜᱩᱱ ᱫᱤᱱ᱾ ᱢᱟᱹᱱᱢᱤ ᱛᱟᱞᱟᱨᱮ ᱡᱤᱭᱟᱹᱲᱚᱜᱼᱟᱭ ᱪᱟᱹᱥᱤ 19᱾ ᱦᱚᱛᱚᱫ ᱠᱚᱸᱰᱷᱟ ᱥᱚᱥᱟ ᱡᱷᱤᱸᱜᱟᱹ ᱵᱟᱲᱜᱮ ᱨᱮᱜᱮ ᱦᱟᱲᱟᱢᱮᱱᱟ, ᱫᱟᱢ ᱮᱱᱟ ᱥᱟᱥᱛᱟᱭᱮᱱᱟ, ᱠᱷᱮᱛ ᱯᱮᱨᱮᱡ ᱥᱮᱭᱟᱭᱮᱱᱟ᱾ ᱢᱮᱫ ᱫᱟᱜ ᱮ ᱡᱚᱨᱚ ᱟᱠᱟᱫ, ᱟᱥᱟ ᱵᱟᱝ ᱮ ᱟᱫ ᱟᱠᱟᱫ, ᱨᱟᱹᱯᱩᱫ ᱢᱚᱱᱮ ᱜᱚᱴᱟ ᱟᱠᱟᱫ ᱪᱟᱹᱥᱤ 19᱾ ᱢᱟᱹᱱᱢᱤ ᱡᱚᱠᱷᱚᱱ ᱚᱥᱚᱦᱟᱭ, ᱵᱟᱹᱱᱩᱜ ᱨᱳᱡᱽᱜᱟᱨ ᱯᱟᱹᱛᱤ, ᱫᱤᱥᱚᱢ ᱢᱟᱱᱮ ᱫᱚᱦᱚ ᱟᱠᱟᱫ ᱪᱟᱹᱥᱤ 19᱾ ᱡᱚᱢ ᱧᱩ ᱟᱱᱮᱡ ᱫᱷᱟᱱᱮᱡ, ᱵᱟᱝ ᱵᱩᱡᱽ ᱞᱮᱱ ᱟᱱᱟᱴ, ᱪᱟᱹᱥᱤ ᱟᱨᱡᱟᱣ ᱫᱷᱚᱱ ᱛᱮ, ᱪᱟᱹᱥᱤ ᱠᱟᱹᱢᱤ ᱜᱩᱱ ᱛᱮ, ᱡᱚᱦᱟᱨ ᱜᱚᱸᱥᱟᱭ, ᱪᱟᱹᱥᱤ 19᱾ ᱡᱚᱦᱟᱨ᱾ ᱢᱟᱱᱚᱛᱟᱱᱤ ᱠᱟᱯᱩᱨᱢᱩᱱᱤ ᱴᱩᱰᱩ, ᱟᱹᱰᱤ ᱟᱹᱰᱤ ᱥᱟᱨᱦᱟᱣ᱾ ᱟᱫᱚ ᱟᱵᱚ ᱵᱚᱱ ᱵᱟᱰᱟᱭ ᱜᱮᱭᱟ, 2020 ᱥᱟᱞ ᱠᱷᱚᱱ ᱟᱵᱚ ᱵᱚᱱ ᱧᱮᱞ ᱠᱮᱫᱟ ᱠᱳᱵᱷᱤᱰ-19 ᱢᱮᱱᱛᱮ ᱚᱠᱟ ᱨᱳᱜᱽ ᱱᱚᱣᱟ ᱟᱵᱚ ᱫᱤᱥᱚᱢ ᱨᱮᱦᱚᱸ ᱦᱮᱡ ᱮᱱᱟ᱾ ᱱᱚᱣᱟ ᱠᱷᱟᱹᱛᱤᱨ ᱛᱮ ᱛᱤᱱᱟᱹᱜ ᱮᱴᱠᱮᱴᱚᱬᱮ ᱥᱤᱨᱡᱟᱹᱣ ᱮᱱᱟ ᱟᱨ ᱪᱟᱹᱥᱤ ᱠᱚᱣᱟᱜ ᱡᱮ ᱮᱴᱠᱮᱴᱚᱬᱮ, ᱚᱱᱟ ᱮᱴᱠᱮᱴᱚᱬᱮ ᱨᱮᱱᱟᱜ ᱠᱟᱛᱷᱟ ᱟᱭᱟᱜ ᱚᱱᱚᱬᱦᱮ ᱛᱟᱞᱟᱛᱮᱭ ᱥᱟᱵ ᱨᱟᱠᱟᱵ ᱟᱠᱟᱫᱟᱭ᱾ ᱟᱹᱰᱤ ᱱᱟᱯᱟᱭ ᱴᱷᱤᱠᱮ ᱥᱟᱵ ᱨᱟᱠᱟᱵ ᱟᱠᱟᱫᱟ᱾ ᱪᱟᱹᱥᱤ ᱠᱚᱣᱟᱜ ᱨᱳᱡᱽᱜᱟᱨ ᱵᱟᱹᱱᱩᱜᱼᱟ, ᱡᱤᱱᱤᱥ ᱯᱟᱹᱛᱤ ᱚᱠᱟ ᱠᱚᱠᱚ ᱪᱟᱥᱮᱫ ᱫᱚ, ᱚᱠᱟ ᱠᱚ ᱟᱨᱡᱟᱣᱮᱫ ᱫᱚ, ᱚᱱᱟ ᱵᱟᱝ ᱟᱹᱠᱷᱨᱤᱧᱚᱜ ᱠᱟᱱᱟ, ᱮᱢᱟᱱ ᱠᱟᱛᱷᱟ ᱠᱚ ᱟᱭᱟᱜ ᱚᱱᱚᱬᱦᱮ ᱛᱟᱞᱟᱛᱮ ᱟᱵᱚ ᱴᱷᱮᱱᱮ ᱥᱟᱵ ᱨᱟᱠᱟᱵ ᱠᱮᱫᱟ ᱢᱟᱱᱚᱛᱟᱱᱤ ᱠᱟᱯᱩᱨᱢᱩᱱᱤ ᱴᱩᱰᱩ, ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱤᱛ ᱫᱚ ᱤᱧᱤᱧ ᱦᱚᱦᱚᱣᱟᱭ ᱠᱟᱱ ᱛᱟᱵᱚᱱᱟ ᱟᱵᱚᱱᱤᱡ ᱧᱩᱛᱩᱢᱟᱱ ᱚᱱᱚᱲᱤᱭᱟᱹ ᱡᱚᱜᱚᱱᱱᱟᱛᱷ ᱥᱚᱨᱮᱱ, ᱡᱟᱦᱟᱸᱭ ᱫᱚ ᱟᱵᱚ ᱠᱟᱡᱽᱞᱤ ᱥᱚᱨᱮᱱ ᱢᱮᱱᱛᱮ ᱦᱚᱸᱵᱚᱱ ᱵᱟᱰᱟᱭᱮᱭᱟ᱾ ᱡᱚᱜᱚᱱᱱᱟᱛᱷ ᱵᱟᱹᱵᱩ, ᱩᱱᱤᱭᱟᱜ ᱚᱲᱟᱜ ᱫᱚ ᱦᱩᱭᱩᱜ ᱠᱟᱱᱟ ᱠᱷᱟᱛᱲᱟ, ᱠᱷᱟᱛᱲᱟ, ᱵᱟᱸᱠᱩᱲᱟ ᱡᱮᱞᱟ ᱨᱮ ᱠᱷᱟᱛᱲᱟ᱾ ᱥᱟᱱᱟᱢ ᱠᱚ ᱡᱚᱦᱟᱨ᱾ ᱠᱚᱵᱤᱛᱟ ᱨᱮᱱᱟᱜ ᱧᱩᱛᱩᱢ ᱩᱛᱤᱧ, ᱡᱟᱦᱟᱱᱟᱜ ᱢᱟᱱᱮ ᱫᱚ ᱵᱚᱫᱚᱞ᱾ ᱱᱟᱦᱟᱜ ᱫᱚ ᱟᱵᱚᱣᱟᱜ ᱚᱠᱟ ᱦᱩᱞᱢᱟᱞ ᱵᱟᱹᱱᱩᱜᱼᱟ᱾ ᱟᱹᱰᱤ ᱥᱩᱞᱩᱠ ᱱᱤᱨᱟᱹᱭ ᱛᱮᱜᱮ ᱡᱤᱭᱚᱱ ᱵᱚᱱ ᱠᱷᱟᱸᱰᱟᱣ ᱮᱫᱟ᱾ ᱪᱮᱫᱟᱜ ᱥᱮ ᱟᱵᱚ ᱫᱚ ᱫᱷᱚᱨᱚᱢ ᱵᱚᱱ ᱩᱛᱤᱧ ᱟᱠᱟᱫᱟ᱾ ᱮᱴᱟᱜ ᱟᱠᱟᱱᱟ ᱵᱚᱱ᱾ ᱢᱩᱴᱷᱟᱹᱱ ᱵᱚᱸᱜᱟ ᱥᱟᱢᱟᱝ ᱨᱮ ᱢᱟᱜ ᱛᱟᱵᱮᱨ ᱵᱚᱱ ᱡᱚᱦᱟᱨ ᱫᱟᱲᱮᱭᱟᱜ ᱠᱟᱱᱟ᱾ ᱟᱵᱚ ᱫᱚᱵᱚᱱ ᱦᱩᱭ ᱟᱠᱟᱱᱟ ᱱᱟᱦᱟᱜ ᱫᱚ ᱡᱩᱫᱟᱹ᱾ ᱮᱱᱦᱤᱞᱳᱜ ᱵᱷᱳᱨ ᱧᱤᱫᱟᱹ ᱦᱟᱹᱵᱤᱡ ᱜᱮ ᱟᱵᱚᱣᱟᱜ ᱩᱛᱤᱧᱚᱜ ᱯᱚᱨᱚᱵᱽ ᱪᱟᱞᱟᱣ ᱞᱮᱱ ᱛᱟᱦᱮᱸ ᱠᱟᱱᱟ᱾ ᱯᱟᱞᱴᱟᱜ ᱠᱟᱱ ᱛᱟᱦᱮᱸ ᱠᱟᱱᱟ ᱦᱚᱨᱚᱜ ᱵᱟᱸᱫᱮ ᱥᱟᱯᱟᱵ᱾ ᱪᱷᱮᱡ ᱵᱮᱡ ᱨᱟᱹᱥᱠᱟᱹ ᱛᱮ ᱟᱸᱫᱳᱲ ᱪᱟᱵᱟ ᱞᱮᱱᱟ ᱰᱟᱹᱦᱤ᱾ ᱥᱮᱨᱮᱧ ᱮᱱᱮᱡ ᱛᱮ ᱥᱟᱲᱮᱨ ᱞᱮᱱᱟ ᱠᱚ ᱨᱩᱥᱤᱠᱟ᱾ ᱟᱨ ᱵᱷᱚᱡᱽ ᱨᱮᱱᱟᱜ ᱥᱤᱵᱤᱞ ᱥᱚᱲᱚᱢ ᱥᱚᱸᱫᱷᱟᱲ ᱥᱚ ᱚᱴᱟᱝ ᱛᱮ ᱟᱸᱫᱽᱠᱟᱣ ᱞᱮᱱᱟ ᱜᱚᱴᱟ ᱰᱟᱹᱦᱤ᱾ ᱚᱠᱟ ᱵᱮᱥᱞᱩᱠ ᱜᱮ ᱵᱟᱝ ᱛᱟᱦᱮᱸ ᱠᱟᱱᱟ᱾ ᱟᱵᱚᱣᱟᱜ ᱦᱟᱯᱮᱱ ᱩᱛᱱᱟᱹᱣ ᱵᱚᱱ ᱢᱮᱞᱚᱴ ᱡᱚᱝ ᱠᱟᱱᱟ᱾ ᱦᱟᱯᱮᱱ ᱫᱤᱱᱟᱜ ᱮᱴᱠᱮᱴᱚᱬᱮ ᱜᱮ ᱵᱟᱝ ᱛᱟᱦᱮᱸ ᱞᱮᱱᱟ᱾ ᱮᱱᱦᱚᱸ ᱟᱢᱟᱜ ᱢᱮᱫᱦᱟ ᱨᱮ ᱞᱟᱦᱟ ᱫᱷᱚᱨᱚᱢ ᱨᱮᱱᱟᱜ ᱩᱢᱩᱞ ᱥᱮᱸᱜᱮᱞ ᱨᱮᱱᱟᱜ ᱟᱦᱞᱟ ᱛᱮ ᱡᱷᱟᱞᱠᱟᱜ ᱠᱟᱱ ᱩᱱᱦᱚᱸ ᱧᱮᱞ ᱠᱟᱛᱮ ᱟᱨ ᱛᱷᱤᱨ ᱛᱷᱟᱨ ᱢᱮᱱᱟᱜ ᱢᱮ ᱧᱮᱞᱛᱮ ᱦᱮᱡ ᱥᱩᱨ ᱠᱟᱛᱮ ᱞᱮ ᱢᱮᱛᱟᱫ ᱢᱮᱭᱟ, ᱪᱮᱫ ᱨᱮᱱᱟᱜ ᱵᱚᱛᱚᱨ? ᱥᱟᱱᱟᱢ ᱵᱚᱛᱚᱨ ᱞᱟᱡᱟᱣ ᱜᱮᱛᱚ ᱵᱚᱱ ᱞᱮᱵᱫᱟ ᱦᱚᱴᱚ ᱠᱟᱫᱟ᱾ ᱱᱚᱣᱟ ᱜᱮ ᱛᱚ ᱟᱹᱰᱤ ᱱᱟᱯᱟᱭ ᱦᱩᱭᱱᱟ᱾ ᱟᱵᱚ ᱫᱚ ᱱᱟᱦᱟᱜ ᱦᱩᱭ ᱠᱟᱱᱟ ᱵᱚᱱ ᱡᱩᱫᱟᱹ᱾ ᱟᱨ ᱚᱠᱟ ᱵᱮᱥᱞᱩᱠ ᱜᱮ ᱵᱟᱝ ᱛᱟᱦᱮᱸ ᱞᱮᱱᱟ ᱟᱵᱚᱣᱟᱜ᱾ ᱧᱮᱞ ᱢᱮ ᱢᱟ, ᱛᱤᱱᱟᱹᱜ ᱱᱟᱯᱟᱭ ᱛᱮ ᱵᱤᱛᱟᱹᱜᱼᱟ ᱦᱟᱯᱮᱱ ᱥᱩᱞᱩᱠ ᱱᱤᱨᱟᱹᱭ ᱛᱮ ᱟᱵᱚᱣᱟᱜ ᱪᱟᱫᱚᱨ ᱵᱟᱫᱚᱨ ᱡᱤᱭᱚᱱ᱾ ᱡᱚᱦᱟᱨ ᱜᱮ᱾ ᱟᱸᱡᱚᱢ ᱠᱮᱫᱟ ᱵᱚᱱ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮᱭᱟᱜ ᱚᱱᱚᱬᱦᱮ ᱩᱛᱤᱱ, ᱡᱟᱦᱟᱱᱟᱜ ᱢᱟᱱᱮ ᱫᱚ ᱦᱩᱭᱩᱜ ᱠᱟᱱᱟ ᱵᱚᱫᱚᱞ᱾ ᱟᱫᱚ ᱩᱱᱤ ᱟᱭᱟᱜ ᱚᱱᱚᱬᱦᱮ ᱛᱟᱞᱟᱛᱮ ᱥᱟᱵ ᱨᱟᱠᱟᱵ ᱟᱠᱟᱫᱟᱭ, ᱞᱟᱹᱭᱫᱟᱭ, ᱫᱷᱚᱨᱚᱢ ᱦᱚᱸᱵᱚᱱ ᱩᱛᱤᱱ ᱟᱠᱟᱫᱟ, ᱦᱚᱨᱚᱜ ᱵᱟᱸᱫᱮ ᱵᱚᱱ ᱩᱛᱤᱱ ᱟᱠᱟᱫᱟ᱾ ᱠᱚ ᱠᱟᱛᱷᱟ ᱟᱹᱰᱤ ᱱᱟᱯᱟᱭ ᱴᱷᱤᱠ, ᱟᱹᱰᱤ ᱱᱟᱯᱟᱭ ᱴᱷᱤᱠ ᱚᱱᱚᱬᱦᱮ ᱠᱟᱛᱮ ᱟᱸᱡᱚᱢᱟᱫ ᱵᱚᱱᱟᱭ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ᱾ ᱟᱹᱰᱤ ᱟᱹᱰᱤ ᱥᱟᱨᱦᱟᱣ ᱪᱟᱞ ᱦᱩᱭᱩᱜ ᱠᱟᱱᱟ᱾ ᱟᱫᱚ ᱱᱤᱛ ᱫᱚ ᱦᱚᱦᱚᱣᱟᱭ ᱠᱟᱹᱱᱟᱹᱧ ᱟᱵᱚᱱᱤᱡ ᱢᱟᱱᱚᱛᱟᱱᱤ ᱥᱚᱯᱱᱟ ᱦᱮᱢᱵᱨᱚᱢ, ᱡᱟᱦᱟᱸᱭ ᱫᱚ ᱠᱷᱚᱲᱚᱜᱽᱯᱩᱨ ᱠᱷᱚᱱ ᱥᱮᱞᱮᱫ ᱟᱠᱟᱱ ᱛᱟᱵᱚᱱᱟ᱾ ᱩᱱᱤᱭᱟᱜ ᱠᱚᱵᱤᱛᱟ ᱨᱮᱱᱟᱜ ᱧᱩᱛᱩᱢ ᱫᱚ ᱞᱩᱥᱤ, ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱞᱩᱥᱤ᱾ ᱡᱚᱦᱟᱨ ᱜᱮ᱾ ᱛᱮᱦᱮᱧ ᱱᱚᱣᱟ ᱥᱤᱸᱜᱟᱹᱲ ᱟᱠᱷᱲᱟ ᱨᱮ, ᱚᱱᱚᱬᱦᱮ ᱟᱠᱷᱲᱟ ᱨᱮ ᱥᱚᱵᱷᱟ ᱜᱚᱢᱠᱮ, ᱤᱧᱟᱹᱜ ᱚᱛ ᱡᱟᱯᱟᱜ ᱢᱟᱱᱚᱛ ᱡᱚᱦᱟᱨ᱾ ᱚᱱᱟ ᱥᱟᱶᱛᱮ ᱱᱚᱰᱮᱱ ᱚᱱᱚᱬᱦᱮ ᱟᱠᱷᱲᱟ ᱨᱮᱱ ᱥᱮᱠᱨᱮᱴᱟᱨᱤ ᱥᱟᱹᱨᱤ ᱫᱷᱚᱨᱚᱢ ᱦᱟᱸᱥᱫᱟ, ᱩᱱᱤᱭᱟᱜ ᱡᱟᱸᱜᱟ ᱯᱚᱨᱟᱭᱱᱤ ᱨᱮᱦᱚᱸ ᱤᱧᱟᱹᱜ ᱡᱚᱦᱟᱨ᱾ ᱚᱱᱟ ᱥᱟᱶᱛᱮ ᱫᱤᱡᱚᱯᱚᱫᱚ ᱵᱟᱹᱵᱩ, ᱴᱤᱥᱤ ᱵᱟᱹᱵᱩ, ᱱᱩᱠᱤᱱ ᱦᱚᱸ ᱡᱚᱦᱟᱨ᱾ ᱟᱨ ᱛᱮᱦᱮᱧ ᱡᱟᱦᱟᱸᱭ ᱠᱚᱠᱚ ᱥᱮᱞᱮᱫ ᱟᱠᱟᱱᱟ ᱱᱚᱣᱟ ᱚᱱᱚᱬᱦᱮ ᱟᱠᱷᱲᱟ ᱨᱮ, ᱩᱱᱠᱩ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲ᱾ ᱟᱨ ᱚᱱᱟ ᱠᱚ ᱞᱟᱹᱭ ᱠᱟᱛᱮᱫ ᱤᱧᱟᱹᱜ ᱚᱱᱚᱬᱦᱮᱧ ᱞᱟᱹᱭᱫᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱞᱩᱥᱤ᱾ ᱞᱩᱥᱤ ᱫᱚ ᱤᱧ ᱫᱚ ᱱᱚᱰᱮ ᱫᱚ ᱢᱤᱫᱴᱟᱝ, ᱱᱩᱠᱤᱱ ᱤᱧ ᱨᱮᱱ ᱫᱚ ᱵᱟᱨᱭᱟ ᱜᱚᱲᱚᱢ ᱠᱚᱲᱟ ᱦᱮᱱᱟᱜ ᱠᱤᱱ ᱛᱤᱧᱟᱹ, ᱟᱨ ᱩᱱᱠᱤᱱ ᱵᱟᱣᱞᱤ ᱞᱟᱹᱜᱤᱫ ᱜᱮ ᱱᱚᱣᱟ ᱚᱱᱚᱬᱦᱮ ᱫᱚᱧ ᱚᱞ ᱟᱠᱟᱫᱟ᱾ ᱟᱸᱡᱚᱢᱚᱜ ᱠᱟᱱᱟ ᱛᱚ ᱫᱟᱫᱟ? ᱦᱮᱞᱳ᱾ ᱟᱸᱡᱚᱢᱚᱜ ᱠᱟᱱᱟ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱞᱩᱥᱤ᱾ ᱵᱷᱟᱲᱚ ᱦᱟᱲᱟᱢ ᱟᱹᱥᱩᱞ ᱞᱮᱫᱮ ᱢᱟᱨᱟᱝ ᱦᱮᱸᱫᱮ ᱯᱩᱥᱤ, ᱫᱩᱞᱟᱹᱲ ᱠᱟᱛᱮ ᱧᱩᱛᱩᱢ ᱞᱮᱫᱮ ᱜᱩᱱᱩ ᱜᱩᱱᱩ ᱞᱩᱥᱤ᱾ ᱧᱮᱞ ᱡᱚᱝ ᱛᱟᱭ ᱵᱷᱚᱠᱮᱴ, ᱧᱮᱞ ᱡᱚᱝ ᱫᱚᱭ ᱵᱷᱚᱠᱮᱴ ᱜᱮᱭᱟ, ᱵᱟᱹᱱᱩᱜ ᱛᱟᱭᱟ ᱪᱩᱯᱤ, ᱢᱮᱫ ᱛᱟᱭ ᱫᱚ ᱡᱩᱨᱩᱞ ᱡᱩᱨᱩᱞ, ᱥᱟᱨᱟ ᱜᱷᱟᱹᱲᱤ ᱨᱤᱯᱤ ᱨᱤᱯᱤ᱾ ᱪᱟᱸᱜᱚᱨ ᱞᱮᱠᱟᱱ ᱢᱚᱪᱟ ᱛᱟᱭ, ᱰᱟᱴᱟ ᱨᱮ ᱛᱟᱭ ᱞᱤᱥᱤ, ᱢᱮᱞᱚᱝ ᱢᱮᱪᱚᱝ ᱠᱚᱭᱚᱜ ᱟᱹᱪᱩᱨ, ᱛᱟᱦᱮᱱ ᱟᱹᱰᱤ ᱠᱩᱥᱤ᱾ ᱦᱚᱲ ᱥᱟᱢᱟᱝ ᱨᱮᱭ ᱫᱩᱲᱩᱵ ᱵᱟᱲᱟᱭ, ᱫᱚᱦᱚᱭ ᱛᱟᱭᱟᱭ ᱩᱠᱛᱤ᱾ ᱞᱟᱴᱷᱤᱭᱟᱛᱮ ᱞᱟᱜᱟᱭᱮ ᱨᱮ, ᱩᱫᱩᱜ ᱛᱟᱭᱟᱭ ᱞᱟᱹᱠᱛᱤ᱾ ᱥᱮᱛᱟᱜ ᱟᱹᱭᱩᱵ ᱛᱚᱣᱟ ᱫᱟᱠᱟ ᱮᱢᱟᱭ ᱵᱷᱟᱲᱚ ᱵᱩᱰᱷᱤ, ᱮᱱᱛᱮ ᱨᱮᱦᱚᱸ ᱵᱟᱭ ᱵᱟᱹᱜᱤᱭᱟ ᱫᱟᱠᱟ ᱚᱲᱟᱜ ᱜᱟᱱᱟᱰᱤ᱾ ᱪᱩᱯᱤ ᱵᱟᱹᱱᱩᱜ ᱰᱟᱸᱰᱟᱭ ᱦᱤᱞᱟᱹᱣ, ᱧᱮᱞᱛᱮ ᱦᱟᱹᱠᱩ ᱠᱩᱴᱤ, ᱨᱟᱹᱜᱤ ᱠᱟᱛᱮ ᱜᱚᱲᱚᱢ ᱵᱩᱰᱷᱤ ᱩᱫᱩᱜ ᱟᱭᱟᱭ ᱡᱚᱱᱚᱜ ᱢᱩᱴᱷᱤ᱾ ᱢᱤᱭᱩᱝ ᱢᱤᱭᱩᱝ ᱠᱟᱛᱮ ᱱᱟᱞᱤᱥ, ᱵᱷᱟᱲᱚ ᱦᱟᱲᱟᱢ ᱴᱷᱮᱱ ᱯᱩᱥᱤ᱾ ᱦᱟᱲᱟᱢ ᱵᱩᱰᱷᱤ ᱠᱷᱟᱹᱯᱟᱹᱨᱤᱜ ᱟᱹᱠᱤᱱ, ᱧᱮᱞᱛᱮ ᱞᱩᱥᱤ ᱟᱹᱰᱤ ᱠᱩᱥᱤ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱱᱚᱛᱟᱱᱤ ᱥᱚᱯᱱᱟ ᱦᱮᱢᱵᱨᱚᱢ᱾ ᱟᱭᱟᱜ ᱚᱱᱚᱬᱦᱮ ᱞᱩᱥᱤ ᱟᱵᱚ ᱴᱷᱮᱱᱮ ᱚᱬᱦᱮ ᱠᱟᱛᱮ ᱵᱚᱱᱟᱭ᱾ ᱟᱫᱚ ᱩᱱᱤ ᱫᱚᱭ ᱞᱟᱹᱭ ᱠᱮᱫᱟ ᱡᱮ ᱟᱡ ᱨᱮᱱ ᱠᱚᱲᱟ ᱩᱱᱠᱤᱱ ᱫᱤᱥᱟᱹ ᱠᱟᱛᱮ ᱯᱩᱥᱤ ᱢᱮᱱᱟᱜ, ᱩᱱᱤ ᱯᱩᱥᱤ ᱫᱤᱥᱟᱹ ᱠᱟᱛᱮ ᱯᱩᱥᱤᱭᱟᱜ ᱠᱟᱛᱷᱟ ᱠᱚ ᱟᱭᱟᱜ ᱚᱱᱚᱬᱦᱮ ᱛᱟᱞᱟᱛᱮ ᱟᱹᱰᱤ ᱱᱟᱯᱟᱭ ᱴᱷᱤᱠᱮ ᱥᱟᱵ ᱨᱟᱠᱟᱵ ᱟᱠᱟᱫᱟ, ᱜᱟᱜ ᱠᱟᱛᱮ ᱜᱟᱵᱟᱱ ᱟᱠᱟᱫᱟᱭ᱾ ᱟᱨ ᱟᱵᱚ ᱴᱷᱮᱱᱮ ᱟᱵᱨᱤᱛᱤ ᱠᱟᱛᱮ ᱥᱮ ᱚᱬᱦᱮ ᱠᱟᱛᱮ ᱟᱸᱡᱚᱢᱟᱫ ᱵᱚᱱᱟᱭ᱾ ᱟᱹᱰᱤ ᱱᱟᱯᱟᱭ ᱴᱷᱤᱠ, ᱟᱹᱰᱤ ᱪᱚᱨᱚᱠ ᱢᱤᱫᱴᱤᱡ ᱚᱱᱚᱬᱦᱮ᱾ ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱯᱟᱦᱴᱟ ᱠᱷᱚᱱ ᱢᱟᱱᱚᱛᱟᱱᱤ ᱥᱚᱯᱱᱟ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱫᱚ ᱱᱤᱛ ᱫᱚᱧ ᱦᱚᱦᱚᱭ ᱠᱟᱱᱟ ᱟᱵᱚᱱᱤᱡ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱡᱷᱟᱲᱜᱨᱟᱢ ᱠᱷᱚᱱ ᱮ ᱥᱮᱞᱮᱫᱚᱜ ᱠᱟᱱ ᱛᱟᱵᱚᱱᱟ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱪᱟᱪᱟᱞᱟᱣ ᱥᱟᱱᱟᱢ ᱜᱚᱢᱠᱮ ᱠᱚ, ᱥᱮᱞᱮᱫ ᱟᱠᱟᱱ ᱚᱱᱚᱬᱦᱮ ᱯᱟᱲᱦᱟᱣ ᱞᱟᱹᱜᱤᱫ ᱚᱱᱚᱬᱦᱤᱭᱟᱹ ᱠᱚ, ᱟᱨ ᱡᱟᱦᱟᱸᱭ ᱟᱛᱮᱱᱮᱫ ᱠᱚ, ᱥᱟᱱᱟᱢ ᱠᱚᱜᱮ ᱢᱟᱨᱟᱝ ᱠᱚᱫᱚ ᱤᱧ ᱯᱟᱦᱴᱟ ᱥᱮᱫ ᱠᱷᱚᱱ ᱟᱹᱰᱤ ᱢᱟᱹᱱ ᱢᱟᱱᱚᱛ ᱡᱚᱦᱟᱨ᱾ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮᱫ ᱤᱧᱟᱹᱜ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱱᱟᱜ ᱧᱩᱛᱩᱢ ᱡᱩᱫᱤ᱾ ᱡᱩᱫᱤ ᱜᱷᱟᱨᱚᱸᱡᱽ ᱨᱮ ᱵᱩᱯᱩᱡᱷᱟᱹᱣ ᱛᱟᱦᱮᱱ, ᱛᱟᱦᱞᱮ ᱚᱸᱰᱮ ᱫᱚ ᱥᱩᱯᱩᱞᱩᱠ ᱦᱩᱭᱩᱜ᱾ ᱡᱩᱫᱤ ᱟᱛᱳ ᱨᱮ ᱢᱤᱫ ᱢᱟᱹᱡᱷᱤ, ᱢᱤᱫ ᱜᱮ ᱡᱟᱦᱮᱨ ᱛᱷᱟᱱ, ᱡᱩᱫᱤ ᱦᱟᱺᱰᱤ ᱯᱟᱹᱣᱨᱟᱹ ᱟᱹᱛᱷᱟᱹᱲᱤ ᱵᱟᱠᱚ ᱵᱮᱵᱷᱟᱨ ᱠᱮ, ᱟᱛᱳ ᱚᱲᱟᱜ ᱨᱮᱱᱟᱜ ᱠᱟᱹᱢᱤ ᱱᱟᱯᱟᱭ ᱛᱮ ᱦᱩᱭ ᱠᱚᱜ, ᱠᱟᱹᱭᱡᱟᱹ ᱠᱷᱟᱹᱯᱟᱹᱨᱤ ᱦᱚᱸ ᱵᱟᱝ ᱦᱩᱭ ᱠᱚᱜ, ᱟᱛᱳ ᱨᱮ ᱡᱩᱢᱤᱫ ᱠᱟᱛᱮ ᱠᱚ ᱛᱟᱦᱮᱸ ᱠᱚᱜᱼᱟ᱾ ᱵᱚᱸᱜᱟ ᱵᱩᱨᱩ, ᱞᱟᱭᱼᱞᱟᱠᱪᱟᱨ, ᱵᱤᱦᱟ ᱵᱟᱯᱞᱟ, ᱮᱱᱮᱡ ᱥᱮᱨᱮᱧ, ᱡᱤᱣᱤ ᱢᱚᱱᱮ ᱠᱩᱥᱤ ᱨᱟᱹᱥᱠᱟᱹ ᱛᱮᱠᱚ ᱠᱷᱟᱸᱰᱟᱣ ᱠᱮ᱾ ᱡᱩᱫᱤ ᱚᱞᱚᱜ ᱟᱹᱠᱤᱞ ᱛᱮ ᱢᱚᱱᱮ ᱢᱟᱨᱥᱟᱞ ᱠᱚᱜ ᱛᱟᱠᱚᱣᱟ, ᱟᱸᱫᱷᱟ ᱯᱟᱹᱛᱭᱟᱹᱣ ᱨᱮᱫᱚ ᱵᱟᱠᱚ ᱟᱸᱵᱟ ᱚᱵᱚᱠ ᱠᱚᱜᱼᱟ᱾ ᱰᱟᱹᱱ ᱰᱟᱹᱯᱟᱹᱱ ᱠᱟᱛᱮ ᱵᱟᱠᱚ ᱜᱚᱯᱚᱡ ᱠᱚᱜᱼᱟ᱾ ᱡᱟᱱ ᱥᱚᱠᱷᱟ ᱟᱠᱚ ᱛᱮᱜᱮ ᱠᱚ ᱧᱤᱨ ᱥᱟᱺᱜᱤᱧ ᱠᱚᱜ᱾ ᱞᱟᱹᱲᱦᱟᱹᱭ ᱨᱮ ᱵᱮᱣᱦᱟᱨᱚᱜ ᱠᱟᱱ ᱜᱩᱞᱤ, ᱵᱟᱹᱨᱩᱫ, ᱠᱟᱢᱟᱱ, ᱢᱮᱥᱤᱱ ᱜᱟᱱ, ᱟᱨᱦᱚᱸ ᱵᱚᱛᱚᱨᱟᱱ ᱢᱚᱨᱚᱱᱟᱥᱛᱨᱚ, ᱮᱴᱚᱢ ᱵᱚᱢ, ᱦᱚᱨᱮᱠ ᱨᱚᱠᱚᱢ ᱞᱟᱹᱲᱦᱟᱹᱭ ᱡᱟᱦᱟᱡᱽ, ᱱᱚᱣᱟ ᱠᱚ ᱞᱟᱹᱜᱤᱫ ᱛᱤᱱᱟᱹᱜ ᱠᱟᱹᱣᱰᱤ ᱞᱟᱜᱟᱣ ᱟᱠᱟᱱᱟ, ᱚᱱᱟ ᱡᱚᱠᱷᱟᱛᱮ ᱵᱟᱝ ᱛᱤᱭᱳᱜᱚᱜ᱾ ᱱᱚᱣᱟ ᱠᱚ ᱡᱩᱫᱤ ᱮᱸᱰᱮᱞ ᱠᱟᱛᱮ ᱫᱷᱟᱹᱨᱛᱤ ᱨᱮᱱ ᱢᱟᱹᱱᱢᱤ ᱵᱷᱟᱹᱞᱟᱹᱭ ᱞᱟᱹᱜᱤᱫ ᱡᱩᱫᱤ ᱡᱚᱛᱷᱟᱛ ᱠᱟᱹᱢᱤ ᱨᱮ ᱞᱟᱜᱟᱣ ᱠᱚᱜᱼᱟ, ᱩᱛᱱᱟᱹᱣ ᱢᱟ ᱦᱩᱭ ᱠᱚᱜ ᱜᱮ, ᱪᱮᱫ ᱚᱵᱷᱟᱵ ᱟᱱᱟᱴ ᱜᱮ ᱵᱟᱝ ᱛᱟᱦᱮᱸ ᱠᱚᱜ᱾ ᱱᱚᱜᱼᱚᱭ ᱟᱵᱚ ᱫᱤᱥᱚᱢ ᱨᱮᱱᱟᱜ ᱵᱷᱳᱴ ᱯᱚᱨᱚᱵᱽ ᱨᱮ ᱛᱤᱱᱟᱹᱜ ᱞᱳᱴ ᱠᱚ ᱚᱴᱟᱝᱟ, ᱥᱚᱨᱠᱟᱨ ᱢᱟᱛᱚ ᱢᱟᱨᱟᱝ ᱦᱩᱸᱰᱟᱹ ᱠᱷᱚᱨᱚᱪᱟᱭ, ᱟᱨ ᱱᱚᱛᱮ ᱨᱟᱡᱽᱟᱹᱨᱤ ᱫᱚᱞ ᱛᱤᱱᱟᱹᱜ ᱦᱟᱡᱟᱨ ᱦᱟᱡᱟᱨ ᱠᱳᱴᱤ ᱠᱳᱴᱤ ᱴᱟᱠᱟ ᱱᱚᱭ ᱪᱷᱚᱭᱟᱠᱚ, ᱠᱚᱢ ᱵᱮᱥᱤ ᱵᱚᱱ ᱵᱟᱰᱟᱭ ᱜᱮᱭᱟ᱾ ᱚᱱᱟ ᱠᱚ ᱴᱟᱠᱟ ᱡᱩᱫᱤ ᱢᱟᱹᱱᱢᱤ ᱵᱷᱟᱹᱞᱟᱹᱭ ᱠᱟᱹᱢᱤ ᱨᱮ ᱞᱟᱜᱟᱣ ᱞᱮᱱᱠᱷᱟᱱ, ᱦᱚᱨ ᱰᱟᱦᱟᱨ, ᱥᱠᱩᱞ ᱠᱚᱞᱮᱡᱽ ᱛᱮᱭᱟᱨ, ᱪᱤᱠᱤᱛᱥᱟ ᱟᱨ ᱨᱟᱱ ᱢᱩᱨᱜᱟᱹᱱ ᱞᱟᱹᱜᱤᱫ, ᱫᱟᱜ ᱵᱟᱴᱟᱱ, ᱵᱤᱡᱽᱞᱤ ᱵᱟᱹᱛᱤ ᱥᱟᱨᱵᱷᱟᱨ ᱞᱟᱹᱜᱤᱫ ᱚᱠᱟ ᱟᱱᱟᱴ ᱜᱮ ᱵᱟᱝ ᱦᱩᱭ ᱠᱚᱜ᱾ ᱡᱩᱫᱤ ᱥᱟᱹᱨᱤ ᱵᱤᱪᱟᱹᱨ ᱦᱩᱭ ᱠᱚᱜ ᱠᱳᱨᱴ ᱠᱟᱪᱷᱟᱨᱤ ᱨᱮ, ᱮᱲᱮ ᱠᱟᱛᱷᱟ ᱥᱟᱹᱨᱤ ᱞᱟᱹᱜᱤᱫ, ᱥᱟᱹᱨᱤ ᱠᱟᱛᱷᱟ ᱮᱲᱮ ᱞᱟᱹᱜᱤᱫ ᱩᱱᱟᱹᱜ ᱵᱷᱤᱞᱠᱤ ᱫᱚ ᱵᱟᱝ ᱦᱩᱭ ᱠᱚᱜ᱾ ᱱᱮᱛᱟ ᱢᱚᱱᱛᱨᱤ ᱟᱨ ᱠᱟᱹᱣᱰᱤ ᱫᱟᱲᱮ ᱦᱚᱲ ᱠᱟᱭᱫᱤ ᱴᱷᱟᱲᱚ ᱠᱟᱛᱮ ᱨᱮᱦᱚᱸ ᱴᱟᱠᱟ ᱮᱢ ᱠᱟᱛᱮ ᱪᱷᱩᱣᱟᱹᱨ ᱫᱚ ᱵᱟᱠᱚ ᱧᱟᱢ ᱠᱮ᱾ ᱡᱩᱫᱤ ᱵᱤᱨ ᱵᱩᱨᱩ ᱵᱟᱵᱚᱱ ᱩᱡᱟᱹᱲ ᱠᱮ, ᱦᱚᱭ ᱦᱤᱸᱥᱤᱫ ᱱᱟᱯᱟᱭ ᱛᱟᱦᱮᱸ ᱠᱚᱜ, ᱨᱤᱛᱩ ᱠᱚᱦᱚᱸ ᱴᱷᱤᱠ ᱜᱮ ᱛᱟᱦᱮᱸ ᱠᱚᱜ᱾ ᱡᱩᱫᱤ ᱯᱞᱟᱥᱴᱤᱠ ᱵᱮᱵᱚᱦᱟᱨ ᱵᱚᱱᱫᱚ ᱠᱚᱜ, ᱦᱟᱸᱰᱮ ᱱᱟᱰᱮ ᱚᱸᱡᱽᱨᱟ ᱵᱟᱝ ᱦᱩᱭ ᱠᱚᱜ, ᱫᱟᱜ ᱱᱟᱞᱟ ᱮᱥᱮᱫ ᱠᱟᱛᱮ ᱟᱱᱟᱴ ᱵᱟᱝ ᱛᱮᱭᱟᱨ ᱠᱚᱜ, ᱱᱟᱹᱭ ᱜᱟᱰᱟ ᱥᱟᱹᱢᱩᱫ ᱨᱮᱱ ᱡᱤᱭᱟᱹᱞᱤ ᱵᱟᱠᱚ ᱜᱚᱡ ᱠᱚᱜ, ᱡᱩᱫᱤ ᱚᱛ ᱵᱟᱵᱚᱱ ᱠᱷᱚᱞᱟᱣ ᱠᱷᱚᱸᱜᱚᱨ ᱠᱮ, ᱵᱷᱩᱭᱪᱟᱞ ᱩᱱᱟᱹᱜ ᱫᱚ ᱵᱟᱝ ᱦᱩᱭ ᱠᱚᱜ᱾ ᱡᱩᱫᱤ ᱯᱚᱨᱚᱵᱽ ᱠᱚᱨᱮ ᱡᱟᱹᱥᱛᱤ ᱠᱟᱭᱛᱮ ᱰᱷᱟᱭ ᱰᱷᱟᱭ ᱯᱷᱚᱴᱠᱟ ᱵᱳᱢ ᱵᱟᱵᱚ ᱚᱴᱮᱡ ᱠᱮ, ᱠᱚᱲᱟᱢ ᱫᱷᱟᱠ ᱛᱮᱫᱚ ᱵᱟᱵᱚᱱ ᱜᱚᱡ ᱠᱚᱜ᱾ ᱡᱩᱫᱤ ᱪᱤᱱ ᱫᱤᱥᱚᱢ ᱨᱮᱱ ᱢᱟᱹᱱᱢᱤ ᱵᱟᱠᱚ ᱥᱤᱨᱡᱚᱱ ᱠᱮ ᱠᱳᱨᱳᱱᱟ ᱵᱷᱟᱭᱨᱟᱥ, ᱫᱤᱥᱚᱢ ᱫᱩᱱᱤᱭᱟᱹ ᱨᱮ ᱱᱚᱝᱠᱟ ᱦᱟᱦᱟᱝᱠᱟᱨ ᱫᱚ ᱵᱟᱝ ᱦᱩᱭ ᱠᱚᱜ᱾ ᱫᱷᱟᱹᱨᱛᱤ ᱨᱮᱱ ᱢᱟᱹᱱᱢᱤ ᱵᱟᱠᱚ ᱞᱚ ᱡᱚᱵᱤ ᱪᱟᱵᱟ ᱠᱚᱜ᱾ ᱡᱩᱫᱤ ᱠᱟᱛᱷᱟ ᱡᱩᱫᱤ ᱵᱚᱱ ᱥᱟᱹᱨᱤ ᱦᱚᱪᱚ ᱠᱮ, ᱡᱩᱫᱤ ᱠᱟᱛᱷᱟ ᱡᱩᱫᱤ ᱵᱚᱱ ᱥᱟᱹᱨᱤ ᱦᱚᱪᱚ ᱠᱮ, ᱦᱚᱭ ᱛᱟᱵᱚᱱ ᱛᱤᱱᱟᱹᱜ ᱱᱟᱯᱟᱭ ᱛᱟᱦᱮᱸ ᱠᱚᱜ᱾ ᱥᱟᱶᱦᱮᱫ ᱨᱮ ᱵᱟᱵᱚᱱ ᱦᱟᱨᱠᱮᱛ ᱠᱚᱜ, ᱫᱤᱥᱚᱢ ᱫᱷᱟᱹᱨᱛᱤ ᱞᱟᱸᱫᱟᱭ ᱞᱮᱠᱟ ᱧᱮᱞ ᱠᱚᱜ᱾ ᱡᱩᱫᱤ ᱟᱵᱚ ᱢᱚᱱᱮ ᱨᱤᱠᱤᱲ ᱠᱟᱛᱮ ᱪᱷᱩᱴᱟᱹᱣ ᱨᱮᱵᱚᱱ ᱛᱟᱦᱮᱱ, ᱛᱚᱵᱮ ᱠᱷᱟᱱ ᱢᱤᱫ ᱫᱤᱱ ᱡᱷᱟᱲᱜᱟ ᱥᱟᱱᱛᱟᱲᱤ ᱚᱱᱚᱬᱦᱮ ᱟᱠᱷᱲᱟ ᱥᱟᱹᱨᱤ ᱥᱚᱨᱮᱥ ᱴᱷᱟᱶ ᱨᱮ ᱥᱮᱴᱮᱨᱚᱜ ᱜᱮ ᱛᱟᱵᱚᱱ᱾ ᱥᱟᱹᱨᱤ ᱥᱟᱹᱨᱤᱜᱮ ᱥᱚᱨᱮᱥ ᱴᱷᱟᱶ ᱨᱮ ᱥᱮᱴᱮᱨᱚᱜ ᱜᱮ ᱛᱟᱵᱚᱱ᱾ ᱱᱚᱰᱮ ᱜᱮ ᱢᱩᱪᱟᱹᱫ ᱮᱱ ᱛᱤᱧᱟ᱾ ᱡᱚᱦᱟᱨ ᱥᱟᱱᱟᱢ ᱠᱚᱜᱮ᱾ ᱟᱹᱰᱤ ᱟᱹᱰᱤ ᱥᱟᱨᱦᱟᱣ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ᱾ ᱩᱱᱤ ᱫᱚ ᱟᱡᱟᱜ ᱚᱱᱚᱬᱦᱮ ᱛᱟᱞᱟᱛᱮ ᱡᱩᱫᱤ ᱯᱚᱨᱤᱵᱮᱥ ᱱᱟᱯᱟᱭ ᱛᱟᱦᱮᱸ ᱠᱚᱜᱼᱟ, ᱚᱱᱟ ᱠᱟᱛᱷᱟᱭ ᱞᱟᱹᱭ ᱟᱠᱟᱫᱟ, ᱛᱟᱦᱞᱮ ᱥᱟᱱᱟᱢᱟᱜ ᱱᱟᱯᱟᱭ ᱠᱚᱜᱼᱟ᱾ ᱟᱛᱳ ᱨᱮᱱ ᱦᱚᱲᱟᱜ ᱡᱩᱫᱤ ᱯᱚᱨᱚᱥᱯᱚᱨ ᱵᱩᱡᱷᱟᱹᱯᱚᱲᱟ ᱥᱮ ᱵᱩᱯᱩᱡᱷᱟᱹᱣ ᱱᱟᱯᱟᱭ ᱛᱟᱦᱮᱱᱟ, ᱛᱟᱦᱞᱮ ᱱᱟᱯᱟᱭ ᱜᱮ ᱛᱟᱦᱮᱱᱟ ᱟᱛᱳ᱾ ᱚᱱᱠᱟᱜᱮ ᱚᱞᱚᱜ ᱯᱟᱲᱦᱟᱣ ᱨᱮᱱᱟᱜ ᱠᱟᱛᱷᱟ, ᱨᱟᱡᱽᱱᱤᱛᱤ ᱨᱮ ᱦᱚᱲ ᱠᱚ ᱡᱮ ᱟᱹᱰᱤ ᱴᱟᱠᱟ ᱠᱚ ᱠᱷᱚᱨᱚᱪ ᱫᱚ, ᱱᱚᱣᱟ ᱠᱚ ᱡᱩᱫᱤ ᱱᱟᱯᱟᱭ ᱠᱟᱹᱢᱤ ᱨᱮ ᱞᱟᱜᱟᱣ ᱠᱚ, ᱥᱟᱱᱟᱢᱟᱜ ᱯᱚᱨᱤᱵᱮᱥ, ᱥᱟᱱᱟᱢ ᱯᱚᱨᱤᱵᱮᱥ ᱡᱩᱫᱤ ᱱᱟᱯᱟᱭ ᱠᱟᱛᱮ ᱵᱚᱱ ᱫᱚᱦᱚ ᱠᱮ, ᱛᱟᱦᱞᱮ ᱱᱚᱣᱟ ᱫᱤᱥᱚᱢ ᱫᱩᱱᱤᱭᱟᱹ ᱫᱚ ᱟᱹᱰᱤ ᱱᱟᱯᱟᱭ ᱛᱮ ᱛᱟᱦᱮᱸ ᱠᱚᱜᱼᱟ᱾ ᱱᱚᱜᱼᱚ ᱱᱚᱣᱟ ᱟᱭᱟᱜ ᱩᱭᱦᱟᱹᱨ ᱦᱩᱫᱤᱥ ᱨᱮᱱᱟᱜ ᱠᱟᱛᱷᱟ ᱟᱭᱟᱜ ᱚᱱᱚᱬᱦᱮ ᱛᱟᱞᱟᱛᱮ ᱟᱵᱚ ᱴᱷᱮᱱ ᱛᱮᱦᱮᱧ ᱚᱬᱦᱮ ᱠᱟᱛᱮ ᱟᱸᱡᱚᱢᱟᱫ ᱵᱚᱱᱟᱭ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱤᱛ ᱫᱚ ᱤᱧᱤᱧ ᱦᱚᱦᱚᱣᱟᱭ ᱠᱟᱱ ᱛᱟᱵᱚᱱᱟ ᱟᱵᱚᱱᱤᱡ ᱥᱮᱨᱮᱧ ᱨᱩᱥᱤᱠᱟ ᱢᱟᱱᱚᱛᱟᱱ ᱢᱟᱱᱥᱤᱝ ᱥᱚᱨᱮᱱ ᱜᱚᱢᱠᱮ, ᱡᱷᱟᱲᱜᱨᱟᱢ᱾ ᱢᱟ ᱦᱤᱡᱩᱜ ᱛᱟᱵᱚᱱ ᱵᱤᱱ, ᱛᱮᱦᱮᱧ ᱱᱚᱣᱟ ᱟᱠᱷᱲᱟ ᱨᱮ ᱥᱮᱨᱮᱧ ᱟᱸᱡᱚᱢ ᱟᱵᱚᱱ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱟᱫᱚ ᱢᱟ ᱢᱟᱱᱥᱤᱝ ᱜᱚᱢᱠᱮ, ᱢᱟᱱᱥᱤᱝ ᱥᱚᱨᱮᱱ ᱜᱚᱢᱠᱮ, ᱫᱮᱞᱟ ᱦᱤᱡᱩᱜ ᱵᱤᱱ ᱱᱚᱣᱟ ᱟᱠᱷᱲᱟ ᱨᱮ, ᱥᱮᱨᱮᱧ ᱟᱹᱵᱤᱱ ᱟᱬᱛᱤ ᱛᱟᱵᱚᱱ ᱵᱤᱱ᱾ ᱡᱚᱦᱟᱨ ᱢᱟ ᱦᱤᱨᱞᱟᱹ, ᱥᱟᱱᱟᱢ ᱠᱚᱜᱮ ᱡᱚᱦᱟᱨ᱾ ᱨᱮᱫᱚ ᱵᱟᱹᱵᱩ ᱟᱞᱚᱢ ᱛᱟᱦᱮᱱᱟ᱾ ᱟᱢ ᱫᱚ ᱢᱟᱹᱭᱮᱢ ᱯᱟᱲᱦᱟᱜ ᱠᱟᱱᱟ, ᱟᱹᱰᱤ ᱱᱟᱯᱟᱭ ᱢᱮᱱᱟᱢᱟ, ᱦᱚᱲ ᱠᱟᱛᱷᱟ ᱨᱮᱫᱚ ᱮ ᱢᱟᱹᱭ ᱟᱞᱚᱢ ᱛᱟᱦᱮᱱᱟ᱾ ᱟᱹᱰᱤ ᱱᱟᱯᱟᱭ ᱢᱮᱱᱟᱢᱟ, ᱦᱚᱲ ᱠᱟᱛᱷᱟ ᱨᱮᱫᱚ ᱮ ᱢᱟᱹᱭ ᱟᱞᱚᱢ ᱛᱟᱦᱮᱱᱟ᱾ ᱟᱢ ᱫᱚ ᱵᱟᱹᱵᱩᱢ ᱚᱞᱚᱜ ᱠᱟᱱᱟ, ᱟᱹᱰᱤ ᱱᱟᱯᱟᱭ ᱢᱮᱱᱟᱢᱟ, ᱦᱟᱺᱰᱤ ᱯᱟᱹᱣᱨᱟᱹ ᱧᱩ ᱫᱚ ᱵᱟᱹᱵᱩ ᱟᱞᱚᱢ ᱥᱮᱬᱟᱭᱟ᱾ ᱟᱹᱰᱤ ᱱᱟᱯᱟᱭ ᱢᱮᱱᱟᱢᱟ, ᱦᱟᱺᱰᱤ ᱯᱟᱹᱣᱨᱟᱹ ᱧᱩ ᱫᱚ ᱵᱟᱹᱵᱩ ᱟᱞᱚᱢ ᱥᱮᱬᱟᱭᱟ᱾ ᱟᱢ ᱫᱚ ᱢᱟᱹᱭᱮᱢ ᱚᱞᱚᱜ ᱠᱟᱱᱟ, ᱟᱹᱰᱤ ᱱᱟᱯᱟᱭ ᱢᱮᱱᱟᱢᱟ, ᱵᱩᱡᱤ ᱥᱩᱡᱤ ᱠᱟᱛᱮ ᱢᱟᱹᱭ ᱫᱤᱥᱚᱢ ᱫᱟᱬᱟᱱ ᱢᱮ᱾ ᱟᱹᱰᱤ ᱱᱟᱯᱟᱭ ᱢᱮᱱᱟᱢᱟ, ᱵᱩᱡᱤ ᱥᱩᱡᱤ ᱠᱟᱛᱮ ᱢᱟᱹᱭ ᱫᱤᱥᱚᱢ ᱫᱟᱬᱟᱱ ᱢᱮ᱾ ᱟᱢ ᱫᱚ ᱵᱟᱹᱵᱩᱢ ᱯᱟᱲᱦᱟᱜ ᱠᱟᱱᱟ, ᱟᱹᱰᱤ ᱱᱟᱯᱟᱭ ᱢᱮᱱᱟᱢᱟ, ᱦᱚᱲ ᱦᱚᱲ ᱠᱟᱛᱷᱟ ᱨᱮᱫᱚ ᱮ ᱢᱟᱹᱭ ᱟᱞᱚᱢ ᱛᱟᱦᱮᱱᱟ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ ᱜᱚᱢᱠᱮ ᱟᱭᱟᱜ ᱚᱱᱟ ᱥᱮᱨᱮᱧ ᱟᱹᱰᱤ ᱫᱤᱥ ᱦᱩᱫᱤᱥ ᱪᱟᱞ ᱞᱟᱹᱜᱤᱫ, ᱵᱟᱹᱵᱩ ᱢᱟᱹᱭ ᱠᱤᱱ ᱪᱟᱞ ᱞᱟᱹᱜᱤᱫ ᱱᱚᱣᱟ ᱥᱮᱨᱮᱧ ᱫᱚ ᱜᱟᱜ ᱜᱟᱵᱟᱱ ᱟᱠᱟᱱᱟ᱾ ᱟᱹᱰᱤ ᱱᱟᱯᱟᱭ ᱴᱷᱤᱠ ᱩᱱᱤ ᱫᱚ ᱟᱭᱟᱜ ᱥᱮᱨᱮᱧ ᱛᱟᱞᱟᱛᱮ ᱟᱬᱛᱤ ᱠᱮᱫᱟᱭ, ᱦᱟᱺᱰᱤ ᱯᱟᱹᱣᱨᱟᱹ ᱧᱩ ᱫᱚ ᱟᱞᱚᱢ ᱥᱮᱬᱟᱭᱟ ᱟᱨ ᱦᱚᱲᱟᱜ ᱠᱟᱛᱷᱟ ᱨᱮ ᱟᱞᱚᱢ ᱛᱟᱦᱮᱱᱟ᱾ ᱚᱱᱠᱟᱜᱮ ᱢᱟᱹᱭ ᱦᱚᱸ ᱵᱩᱫᱽᱫᱷᱤ ᱫᱤᱥᱟᱹ ᱠᱟᱛᱮ ᱫᱤᱥᱚᱢ ᱫᱟᱬᱟᱱ ᱞᱟᱹᱜᱤᱫ ᱮ ᱢᱮᱛᱟᱭ ᱠᱟᱱᱟ ᱟᱨ ᱦᱚᱲᱟᱜ ᱠᱟᱛᱷᱟ ᱨᱮ ᱟᱞᱚᱢ ᱛᱟᱦᱮᱱᱟ᱾ ᱟᱹᱰᱤ ᱱᱟᱯᱟᱭ ᱢᱤᱫᱴᱤᱡ ᱩᱯᱚᱫᱮᱥ ᱥᱮ ᱫᱤᱥᱟᱹ ᱮᱢ ᱨᱮᱱᱟᱜ ᱠᱟᱛᱷᱟ ᱱᱚᱣᱟ ᱥᱮᱨᱮᱧ ᱛᱟᱞᱟᱛᱮ ᱟᱬᱛᱤ ᱠᱮᱫ ᱛᱟᱵᱚᱱᱟᱭ᱾ ᱟᱹᱰᱤ ᱱᱤᱴᱷᱩᱨ, ᱟᱹᱰᱤ ᱥᱤᱵᱤᱞ ᱥᱚᱲᱚᱢ ᱨᱟᱦᱟᱛᱮ ᱢᱟᱱᱚᱛᱟᱱ ᱢᱟᱱᱥᱤᱝ ᱥᱚᱨᱮᱱ ᱜᱚᱢᱠᱮ ᱟᱬᱛᱤ ᱠᱮᱫᱟᱭ ᱱᱚᱣᱟ ᱥᱮᱨᱮᱧ᱾ ᱚᱱᱟ ᱞᱟᱹᱜᱤᱫ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱢᱟᱱᱥᱤᱝ ᱥᱚᱨᱮᱱ ᱜᱚᱢᱠᱮ᱾ ᱟᱪᱪᱷᱟ, ᱱᱤᱛ ᱫᱚ ᱛᱟᱦᱞᱮᱧ ᱦᱚᱦᱚᱣᱟᱭ ᱠᱟᱱᱟ ᱢᱟᱱᱚᱛᱟᱱ ᱥᱤᱢᱚᱞ ᱥᱚᱨᱮᱱ, ᱢᱟᱱᱚᱛᱟᱱ ᱥᱤᱢᱚᱞ ᱥᱚᱨᱮᱱ, ᱯᱚᱞᱟᱥᱵᱚᱱᱤ, ᱵᱟᱝᱨᱤᱯᱩᱥᱤ, ᱩᱲᱤᱥᱥᱟ ᱠᱷᱚᱱ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱨ ᱥᱤᱛᱟᱹᱨᱟᱢ ᱢᱩᱨᱢᱩ᱾ ᱵᱤᱨ ᱥᱤᱛᱟᱹᱨᱟᱢ ᱢᱩᱨᱢᱩ᱾ ᱢᱟ ᱛᱟᱦᱞᱮ ᱥᱤᱢᱚᱞ ᱥᱚᱨᱮᱱ ᱜᱚᱢᱠᱮ, ᱢᱟ ᱟᱢᱟᱜ ᱚᱱᱚᱬᱦᱮ ᱟᱸᱡᱚᱢ ᱟᱵᱚᱱ ᱢᱮ᱾ ᱛᱮᱦᱮᱧᱟᱜ ᱱᱚᱣᱟ 13 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚᱴᱷᱮᱱ ᱤᱧᱟᱹᱜ ᱢᱟᱱᱚᱛ ᱡᱚᱦᱟᱨᱤᱧ ᱪᱟᱞᱮᱜᱼᱟ᱾ ᱤᱧᱟᱹᱜ ᱚᱱᱚᱬᱦᱮ ᱧᱩᱛᱩᱢ ᱫᱚ ᱵᱤᱨ ᱥᱤᱛᱟᱨᱟᱢ ᱢᱩᱨᱢᱩ᱾ ᱡᱚᱦᱟᱨ ᱢᱟᱨᱟᱝ ᱵᱩᱨᱩ, ᱡᱚᱦᱟᱨ ᱢᱟᱨᱟᱝ ᱴᱷᱟᱹᱠᱩᱨ, ᱟᱹᱵᱤᱱᱟᱜ ᱢᱤᱞᱚᱱ ᱢᱚᱱᱮ ᱛᱮᱜᱮ ᱫᱷᱟᱹᱨᱛᱤ ᱨᱮ ᱢᱟᱹᱱᱢᱤ ᱠᱚ ᱦᱩᱭᱮᱱ ᱦᱟᱨᱟ ᱵᱩᱨᱩ᱾ ᱫᱷᱟᱹᱨᱛᱤ ᱨᱮ ᱢᱟᱹᱱᱢᱤ ᱠᱚ ᱞᱟᱹᱜᱤᱫ ᱫᱟᱜ ᱨᱮᱭᱟᱜ ᱟᱱᱟᱴ ᱧᱮᱞᱛᱮ ᱵᱮᱱᱟᱣ ᱞᱮᱫᱮᱭᱟ ᱵᱤᱱ ᱜᱚᱡᱚᱢᱚᱛᱤ, ᱢᱟᱹᱱᱢᱤ ᱠᱚ ᱠᱟᱹᱢᱤ ᱨᱮ ᱜᱚᱲᱚᱣᱟ ᱠᱚᱣᱟᱭ ᱢᱮᱱᱛᱮ᱾ ᱩᱱᱤ ᱜᱚᱡᱚᱢᱚᱛᱤ ᱦᱟᱹᱛᱤ ᱡᱚᱠᱷᱚᱱ ᱜᱟᱛᱮ ᱠᱚ ᱥᱟᱶ ᱱᱟᱹᱭ ᱯᱟᱨᱚᱢᱚᱜ ᱚᱠᱛᱚ ᱵᱟᱱ ᱫᱟᱜ ᱛᱮ ᱮᱥᱮᱫ ᱟᱠᱟᱱ ᱛᱤᱱ ᱠᱷᱚᱱ ᱩᱱᱤ ᱧᱮᱞ ᱡᱚᱝ ᱞᱟᱹᱜᱤᱫ ᱵᱩᱨᱩᱫ ᱵᱩᱨᱩᱫ ᱦᱚᱲ ᱠᱚ᱾ ᱦᱚᱲᱢᱚ ᱨᱮ ᱡᱟᱦᱟᱸ ᱜᱮ ᱫᱟᱲᱮ ᱢᱮᱱᱟᱜ, ᱡᱚᱛᱚ ᱞᱟᱜᱟᱣ ᱟᱛᱮ ᱪᱷᱩᱴᱟᱹᱣ ᱟᱠᱟᱱ, ᱮᱱᱛᱮ ᱨᱮᱦᱚᱸ ᱵᱟᱱ ᱫᱟᱜ ᱠᱷᱚᱱᱟᱜ ᱵᱟᱝᱜᱮ ᱚᱰᱚᱠ ᱫᱟᱲᱮᱭᱟᱜ ᱠᱟᱱ᱾ ᱡᱟᱦᱟᱸ ᱞᱮᱠᱟ ᱞᱤᱸᱜᱤᱱ ᱫᱟᱜ ᱪᱮᱛᱟᱱ ᱠᱷᱚᱱ ᱞᱟᱛᱟᱨ ᱛᱮ ᱞᱤᱸᱜᱤ ᱟᱬᱜᱚᱱᱟ, ᱚᱱᱠᱟ ᱜᱮ ᱜᱚᱡᱚᱢᱚᱛᱤᱭᱟᱜ ᱫᱤᱞ ᱫᱟᱲᱮ ᱞᱤᱸᱜᱤᱱ ᱫᱟᱜ ᱞᱮᱠᱟ ᱪᱟᱵᱟ ᱤᱫᱤᱜ ᱠᱟᱱᱟ᱾ ᱩᱱ ᱚᱠᱛᱚ ᱨᱮ ᱡᱟᱱᱣᱟᱨ ᱫᱩᱞᱟᱹᱲᱤᱭᱟᱹ ᱠᱚ ᱟᱬᱜᱚ ᱟᱠᱟᱱᱟ ᱠᱚ ᱵᱟᱧᱪᱟᱣ ᱞᱟᱹᱜᱤᱫ ᱛᱮ, ᱵᱟᱝ ᱠᱚ ᱵᱷᱟᱹᱵᱤᱭᱟᱱ ᱛᱟᱦᱮᱱ ᱛᱤᱱᱟᱹᱝᱟᱜ ᱡᱤᱣᱤ ᱫᱚ ᱟᱹᱛᱩ ᱥᱮᱱᱚᱜ ᱵᱟᱱ ᱫᱟᱜ ᱛᱮ᱾ ᱵᱟᱱ ᱫᱟᱜ ᱛᱮ ᱟᱹᱛᱩ ᱟᱠᱟᱱ ᱠᱚ ᱢᱩᱫᱽᱨᱮ ᱢᱮᱱᱟᱭᱟ ᱵᱤᱨ ᱥᱤᱛᱟᱨᱟᱢ ᱢᱩᱨᱢᱩ᱾ ᱦᱩᱰᱤᱧ ᱠᱷᱚᱱ ᱜᱮ ᱯᱟᱭᱨᱟᱜ ᱯᱟᱹᱨᱩᱠᱷᱤᱭᱟᱹ ᱨᱮ ᱪᱷᱩᱴᱟᱹᱣ ᱮ ᱛᱟᱦᱮᱸ ᱠᱟᱱᱟ ᱠᱩᱨᱩᱢᱩᱴᱩ᱾ ᱵᱤᱨ ᱨᱤᱱ ᱡᱟᱱᱣᱟᱨ ᱵᱟᱧᱪᱟᱣ ᱞᱟᱹᱜᱤᱫ ᱛᱮ ᱟᱞᱟᱭ ᱠᱮᱜᱼᱟᱢ ᱢᱩᱨᱢᱩ ᱟᱢᱟᱜ ᱡᱤᱭᱚᱱ, ᱧᱩᱛᱩᱢᱮᱢ ᱫᱚᱦᱚ ᱠᱮᱜᱼᱟ ᱛᱮᱦᱮᱧ ᱟᱞᱮ ᱠᱚ ᱛᱟᱞᱟᱨᱮ, ᱩᱭᱦᱟᱹᱨ ᱢᱮᱭᱟᱞᱮ ᱢᱩᱨᱢᱩ ᱥᱟᱨᱟ ᱡᱤᱭᱚᱱ᱾ ᱥᱟᱨᱦᱟᱣᱟᱜ ᱠᱟᱱ ᱛᱟᱢᱟᱞᱮ ᱢᱩᱨᱢᱩ ᱟᱢᱟᱜ ᱱᱚᱝᱠᱟᱱ ᱫᱤᱞ ᱫᱟᱲᱮ, ᱟᱢ ᱞᱮᱠᱟᱱ ᱫᱤᱞ ᱫᱟᱲᱮ ᱢᱩᱨᱢᱩ ᱫᱷᱟᱹᱨᱛᱤ ᱨᱮ ᱛᱟᱦᱮᱸ ᱠᱚᱜ ᱢᱟᱠᱚ ᱵᱟᱲᱮ᱾ ᱡᱚᱲ ᱛᱤ ᱛᱮ ᱱᱮᱦᱚᱨᱚᱜ ᱠᱟᱱᱟᱞᱮ ᱟᱹᱵᱤᱱ ᱴᱷᱮᱱ ᱜᱮ ᱢᱟᱨᱟᱝ ᱵᱩᱨᱩ, ᱥᱚᱨᱚᱜᱽ ᱨᱮ ᱛᱟᱦᱮᱸ ᱠᱚᱜ ᱢᱟᱭ ᱱᱟᱯᱟᱭ ᱛᱮ ᱵᱤᱨ ᱥᱤᱛᱟᱨᱟᱢ ᱢᱩᱨᱢᱩ᱾ ᱡᱚᱦᱟᱨ ᱜᱮ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱥᱤᱢᱚᱞ ᱥᱚᱨᱮᱱ ᱢᱤᱫᱴᱤᱡ ᱜᱷᱚᱴᱚᱱᱟ ᱨᱮᱱᱟᱜ ᱪᱤᱛᱟᱹᱨ ᱟᱵᱚ ᱴᱷᱮᱱᱮ ᱥᱟᱵ ᱨᱟᱠᱟᱵ ᱟᱠᱟᱫᱟ᱾ ᱜᱚᱡᱚᱢᱚᱛᱤ ᱦᱟᱹᱛᱤ ᱵᱟᱱ ᱫᱟᱜ ᱛᱮ ᱟᱹᱛᱩᱜ ᱠᱟᱱᱟᱭ ᱟᱨ ᱚᱱᱟ ᱦᱚᱛᱮᱡ ᱛᱮ ᱵᱚᱫᱚᱭ ᱥᱤᱛᱟᱨᱟᱢ ᱢᱩᱨᱢᱩ ᱩᱱᱤ ᱵᱟᱧᱪᱟᱣ ᱨᱮᱱᱟᱜ ᱵᱟᱝ ᱫᱚᱭ ᱪᱮᱥᱴᱟ ᱞᱮᱫ, ᱮᱵᱚᱝ ᱚᱱᱟ ᱦᱚᱛᱮᱡ ᱛᱮ ᱩᱱᱤᱭᱟᱜ ᱡᱮ ᱚᱱᱟ ᱠᱟᱹᱢᱤ, ᱩᱱᱤᱭᱟᱜ ᱡᱮ ᱠᱩᱨᱩᱢᱩᱴᱩ, ᱚᱱᱟ ᱵᱚᱨᱱᱚᱱᱟ ᱠᱟᱛᱮ ᱚᱱᱟᱭ ᱥᱟᱵ ᱨᱟᱠᱟᱵ ᱟᱠᱟᱫᱟ ᱥᱤᱢᱚᱞ ᱥᱚᱨᱮᱱ ᱜᱚᱢᱠᱮ᱾ ᱟᱹᱰᱤ ᱱᱟᱯᱟᱭ ᱴᱷᱤᱠᱮ ᱜᱟᱵᱟᱱ ᱟᱠᱟᱫᱟ ᱚᱱᱮ ᱜᱚᱡᱚᱢᱚᱛᱤ ᱦᱟᱹᱛᱤ ᱟᱨ ᱥᱤᱛᱟᱨᱟᱢ ᱢᱩᱨᱢᱩᱣᱟᱜ ᱵᱤᱥᱚᱭ ᱠᱚ ᱪᱮᱛᱟᱱ ᱨᱮ᱾ ᱚᱱᱟ ᱦᱚᱛᱮᱡ ᱛᱮ ᱡᱷᱟᱲᱜᱨᱟᱢ ᱥᱟᱱᱛᱟᱲᱤ ᱠᱷᱚᱱ ᱟᱹᱰᱤ ᱟᱹᱰᱤ ᱥᱟᱨᱦᱟᱣ᱾ ᱛᱚ ᱱᱤᱛ ᱫᱚᱧ ᱦᱚᱦᱚᱣᱟᱭ ᱠᱟᱱᱟ ᱠᱤᱥᱠᱤᱱᱫᱷᱟ ᱢᱩᱨᱢᱩ᱾ ᱛᱚ ᱠᱟᱱ ᱛᱟᱭᱟ ᱪᱤᱯᱤᱰᱤ, ᱵᱟᱸᱫᱣᱟᱱ, ᱯᱩᱨᱩᱞᱤᱭᱟᱹ ᱨᱮ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱨᱟᱹᱜᱤ᱾ ᱢᱟ ᱛᱟᱦᱞᱮ ᱠᱤᱥᱠᱤᱱᱫᱷᱟ ᱢᱩᱨᱢᱩ ᱜᱚᱢᱠᱮ, ᱟᱢ ᱦᱤᱡᱩᱜ ᱛᱟᱵᱚᱱ ᱢᱮ, ᱟᱢᱟᱜ ᱚᱱᱚᱬᱦᱮ ᱨᱟᱹᱜᱤ, ᱚᱱᱟ ᱯᱟᱲᱦᱟᱣ ᱠᱟᱛᱮ ᱟᱸᱡᱚᱢ ᱟᱵᱚᱱ ᱢᱮ᱾ ᱡᱚᱦᱟᱨ, ᱤᱧ ᱫᱚ ᱠᱤᱥᱠᱤᱱᱫᱷᱟ ᱢᱩᱨᱢᱩ᱾ ᱛᱮᱦᱮᱧ 16 ᱟᱱᱟᱜ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱡᱚᱦᱟᱨ ᱪᱟᱞ ᱠᱟᱛᱮ ᱟᱨ ᱦᱩᱰᱤᱧ ᱠᱚᱫᱚ ᱪᱟᱞ ᱠᱟᱛᱮ ᱤᱧᱟᱹᱜ ᱚᱞ ᱚᱱᱚᱬᱦᱮ ᱨᱟᱹᱜᱤ ᱟᱬᱛᱤᱭᱟᱵᱚᱱ ᱠᱟᱱᱟ᱾ ᱨᱟᱹᱜᱤ ᱛᱮ ᱰᱟᱴᱟ ᱠᱚᱢ ᱠᱟᱴ ᱠᱟᱴᱟᱣ, ᱛᱤ ᱡᱟᱸᱜᱟ ᱯᱷᱩᱨᱞᱟᱹ ᱠᱟᱛᱮᱢ ᱟᱱᱴᱟᱣ, ᱵᱟᱝ ᱦᱩᱫᱤᱥ ᱧᱟᱢᱚᱜ ᱵᱩᱜᱤ ᱵᱟᱹᱲᱤᱡ, ᱫᱟᱞ ᱛᱟᱯᱟᱢᱮ ᱥᱤᱨᱡᱟᱹᱣ ᱟᱹᱱᱤᱡ᱾ ᱟᱪᱠᱟ ᱨᱟᱹᱜᱤ ᱨᱟᱠᱟᱵ ᱦᱟᱛᱟᱝ ᱨᱮ, ᱢᱚᱱᱮ ᱛᱟᱞᱟᱜᱮ ᱥᱟᱞᱜᱟᱣ ᱜᱚᱫᱚᱜ ᱨᱮ, ᱨᱟᱹᱜᱤ ᱛᱟᱹᱯᱤᱥ ᱩᱥᱠᱟᱹᱣ ᱥᱟᱹᱨᱫᱤ ᱨᱮ, ᱵᱩᱜᱤ ᱵᱟᱹᱲᱤᱡ ᱪᱷᱟᱱ ᱟᱫᱚᱜ ᱩᱱᱨᱮ᱾ ᱨᱟᱹᱜᱤ ᱫᱚ ᱨᱟᱹᱜᱤ ᱜᱮ ᱡᱚᱡᱚᱢᱟᱠᱚ ᱞᱟᱹᱭ, ᱫᱮᱭᱟ ᱠᱟᱜ ᱜᱮ ᱢᱚᱡᱽ ᱱᱟᱯᱟᱭ ᱩᱯᱟᱹᱭ᱾ ᱠᱟᱹᱢᱤ ᱠᱟᱹᱥᱱᱤ ᱠᱚᱦᱚᱸᱭ ᱢᱟᱞᱚᱴ ᱜᱚᱫᱟᱭ, ᱦᱚᱲ ᱠᱚ ᱞᱟᱹᱭᱟ ᱢᱟᱹᱱᱢᱤ ᱮᱫᱨᱮᱭᱟᱭ᱾ ᱨᱟᱹᱜᱤ ᱛᱮ ᱠᱟᱹᱢᱤ ᱱᱤᱛ ᱦᱚᱸ ᱩᱠᱩᱨ ᱥᱚᱨᱮᱥ, ᱨᱟᱹᱜᱤ ᱛᱮ ᱠᱟᱹᱢᱤ ᱱᱤᱛ ᱦᱚᱸ ᱩᱠᱩᱨ ᱥᱚᱨᱮᱥ, ᱵᱟᱹᱲᱤᱡ ᱜᱮᱛᱮ ᱟᱫᱚ ᱡᱚᱛᱚ ᱥᱮᱱ ᱮᱥᱮᱫ᱾ ᱦᱩᱰᱤᱧ ᱢᱟᱨᱟᱝ ᱵᱟᱝᱠᱚ ᱫᱤᱥᱟᱹ ᱛᱟᱦᱮᱱ, ᱦᱩᱰᱤᱧ ᱢᱟᱨᱟᱝ ᱵᱟᱠᱚ ᱫᱤᱥᱟᱹ ᱛᱟᱦᱮᱱ, ᱨᱟᱹᱜᱤ ᱨᱟᱠᱟᱵ ᱞᱮᱱᱠᱷᱟᱱ ᱦᱩᱭᱩᱜ ᱢᱮᱯᱮᱱ᱾ ᱟᱹᱛᱷᱟᱹᱲᱤ ᱵᱟᱝᱜᱮ ᱵᱩᱡᱽ ᱥᱩᱡᱽ ᱛᱮ ᱨᱟᱹᱜᱤ, ᱪᱩᱨᱤᱛ ᱨᱮ ᱮᱠᱟᱞ ᱵᱟᱝᱜᱮ ᱵᱷᱟᱹᱜᱤ᱾ ᱵᱟᱹᱲᱤᱡ ᱢᱮᱭᱟᱭ ᱥᱟᱱᱟᱢ ᱡᱚᱛᱚ ᱠᱚᱴᱷᱮᱱ, ᱵᱮᱜᱟᱨ ᱢᱮᱭᱟᱭ ᱡᱚᱛᱚ ᱦᱚᱲ ᱦᱚᱲ ᱠᱚᱴᱷᱮᱱ᱾ ᱥᱤᱵᱤᱞ ᱫᱩᱞᱟᱹᱲ ᱠᱟᱥᱟᱜ ᱥᱟᱹᱜᱟᱹᱭ, ᱡᱮ ᱡᱟᱦᱟᱨ ᱜᱚᱫᱟᱭ ᱥᱩᱞᱩᱠ ᱱᱤᱨᱟᱹᱭ᱾ ᱨᱟᱹᱜᱤ ᱛᱟᱹᱯᱤᱥ ᱛᱮᱜᱮ ᱵᱟᱹᱲᱛᱤᱜ ᱠᱟᱹᱭ, ᱢᱩᱨᱟᱹᱫ ᱪᱟᱵᱟᱭ ᱥᱩᱞᱩᱠ ᱨᱮ ᱛᱟᱦᱮᱱ ᱴᱷᱟᱹᱭ᱾ ᱵᱚᱦᱚᱜ ᱨᱮᱱᱟᱜ ᱨᱟᱹᱜᱤ ᱚᱦᱚ ᱱᱮᱵᱨᱚᱛ ᱜᱚᱫᱚᱜ, ᱫᱤᱥᱟᱹ ᱵᱟᱲᱟᱭ ᱛᱟᱭᱚᱢ ᱜᱮ ᱟᱫᱚᱜ᱾ ᱪᱤᱠᱟᱹᱭ ᱛᱮᱱᱟᱜ ᱵᱟᱝ ᱛᱟᱦᱮᱱᱟ ᱩᱯᱟᱹᱭ᱾ ᱨᱟᱹᱜᱤ ᱫᱚ ᱨᱟᱹᱜᱤ ᱜᱮ ᱡᱚᱡᱚᱢ, ᱦᱚᱲ ᱫᱚᱠᱚ ᱞᱟᱹᱭ᱾ ᱡᱚᱦᱟᱨ᱾ ᱤᱧᱟᱹᱜ ᱚᱱᱚᱬᱦᱮ ᱫᱚ ᱱᱤᱱ ᱢᱟᱨᱟᱝ ᱜᱮᱭᱟ, ᱱᱚᱰᱮ ᱜᱮ ᱢᱩᱪᱟᱹᱫ ᱠᱮᱫᱟ᱾ ᱢᱟᱱᱚᱛᱟᱱ ᱠᱤᱥᱠᱤᱱᱫᱷᱟ ᱢᱩᱨᱢᱩ, ᱡᱟᱦᱟᱸᱭ ᱫᱚ ᱪᱤᱯᱤᱰᱤ ᱵᱟᱸᱫᱣᱟᱱ ᱠᱷᱚᱱᱮ ᱥᱮᱞᱮᱫ ᱞᱮᱱ ᱛᱟᱵᱚᱱᱟ, ᱩᱱᱤ ᱟᱭᱟᱜ ᱚᱱᱚᱬᱦᱮ ᱨᱟᱹᱜᱤ ᱛᱟᱞᱟᱛᱮ ᱨᱟᱹᱜᱤ ᱨᱮᱱᱟᱜ ᱡᱮ ᱨᱩᱯ, ᱨᱟᱹᱜᱤ ᱨᱮᱱᱟᱜ ᱡᱮ ᱵᱟᱹᱲᱤᱡ ᱯᱟᱦᱴᱟ, ᱱᱚᱜᱼᱚ ᱱᱚᱣᱟ ᱠᱚᱭ ᱥᱟᱵ ᱨᱟᱠᱟᱵ ᱟᱠᱟᱫᱟ᱾ ᱨᱟᱹᱜᱤ ᱨᱮ ᱫᱤᱥᱟᱹ ᱵᱟᱝ ᱛᱟᱦᱮᱱᱟ, ᱵᱟᱹᱲᱤᱡ ᱛᱮ ᱟᱹᱰᱤ ᱠᱤᱪᱷᱩ ᱜᱮ ᱫᱷᱟᱥᱟᱜᱼᱟ᱾ ᱱᱚᱜᱼᱚ ᱱᱚᱣᱟ ᱠᱚᱭ ᱥᱟᱵ ᱨᱟᱠᱟᱵ ᱟᱠᱟᱫᱟ᱾ ᱟᱹᱰᱤ ᱢᱚᱡᱽ, ᱟᱹᱰᱤ ᱫᱤᱥᱟᱹ ᱧᱟᱢ ᱨᱮᱱᱟᱜ ᱠᱟᱛᱷᱟ ᱢᱮᱱᱟᱜᱼᱟ ᱱᱚᱣᱟ ᱨᱮ᱾ ᱟᱹᱰᱤ ᱱᱟᱯᱟᱭ ᱴᱷᱤᱠᱮ ᱜᱟᱵᱟᱱ ᱟᱠᱟᱫ ᱛᱟᱵᱚᱱᱟ ᱢᱟᱱᱚᱛᱟᱱ ᱠᱤᱥᱠᱤᱱᱫᱷᱟ ᱢᱩᱨᱢᱩ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱚᱢᱨᱚᱛᱟ ᱵᱟᱥᱠᱮ ᱱᱩᱭ ᱟᱭᱟᱜ ᱚᱱᱚᱬᱦᱮ ᱟᱵᱚ ᱴᱷᱮᱱᱮ ᱯᱟᱲᱦᱟᱣ ᱟᱸᱡᱚᱢ ᱟᱵᱚᱱᱟ᱾ ᱱᱚᱢᱨᱚᱛᱟ ᱵᱟᱥᱠᱮ, ᱟᱹᱜᱩ ᱠᱟᱴᱟ, ᱟᱹᱜᱩ ᱠᱟᱴᱟ᱾ ᱟᱹᱲᱤᱥᱟᱜ ᱞᱤᱧ᱾ ᱢᱟ ᱢᱟᱹᱭ ᱱᱚᱢᱨᱚᱛᱟ, ᱟᱢ ᱚᱬᱦᱮ ᱟᱸᱡᱚᱢ ᱟᱵᱚᱱ ᱢᱮ᱾ ᱱᱤᱭᱟᱹ ᱚᱱᱚᱬᱦᱮ ᱟᱠᱷᱲᱟ ᱨᱮ ᱥᱮᱴᱮᱨ ᱟᱠᱟᱱ ᱢᱟᱹᱱᱟᱱ ᱚᱱᱚᱬᱦᱤᱭᱟᱹ, ᱟᱸᱡᱚᱢᱤᱭᱟᱹ ᱠᱚ ᱛᱟᱞᱟᱨᱮ ᱟᱹᱞᱤᱧ ᱫᱚ ᱚᱱᱚᱬᱦᱮ ᱞᱤᱧ ᱟᱹᱲᱛᱤ ᱟᱵᱚᱱ ᱠᱟᱱᱟ᱾ ᱪᱟᱜ ᱫᱚᱢ ᱟᱹᱲᱤᱥᱟᱜ ᱞᱤᱧ᱾ ᱱᱟᱹᱭ ᱯᱟᱨᱚᱢ, ᱜᱟᱰᱟ ᱯᱟᱨᱚᱢ, ᱡᱚᱢᱚᱠ ᱥᱚᱢᱚᱠ ᱨᱟᱹᱦᱤ ᱪᱟᱹᱣᱰᱟᱹᱞ ᱟᱛᱮ, ᱤᱫᱤ ᱞᱤᱫᱤᱧᱟᱢ ᱨᱟᱡᱟᱱ ᱵᱟᱡᱟᱱ, ᱥᱟᱸᱜᱮ ᱵᱟᱹᱨᱭᱟᱹᱛ ᱛᱩᱢᱫᱟᱹᱜ ᱴᱟᱢᱟᱠ ᱟᱛᱮ᱾ ᱥᱤᱵᱤᱞ ᱥᱚᱲᱚᱢ ᱨᱚᱲ ᱞᱟᱸᱫᱟ, ᱨᱟᱹᱥᱠᱟᱹ ᱪᱮᱦᱮᱞ ᱪᱮᱯᱮᱞ ᱱᱩᱱᱟᱹᱝ, ᱛᱟᱲᱟᱢ ᱛᱟᱲᱟᱢ ᱛᱮᱧ ᱪᱷᱟᱸᱫᱟ᱾ ᱞᱟᱹᱭ ᱢᱮᱥᱮ ᱫᱤᱥᱟᱹᱭ ᱜᱮᱭᱟᱢ ᱵᱮᱨᱮᱞ ᱦᱚᱲᱢᱚ ᱤᱧᱟᱹᱜ, ᱠᱚᱲᱟ ᱥᱮ ᱠᱩᱲᱤ ᱨᱮᱭᱟᱜ ᱠᱟᱛᱷᱟ? ᱵᱟᱝ ᱨᱮ ᱪᱮᱫ ᱪᱮᱠᱟᱛᱮᱢ ᱵᱟᱹᱲᱤᱡ ᱮᱱ ᱱᱩᱱᱟᱹᱝ ᱩᱥᱟᱹᱨᱟ? ᱠᱟᱛᱷᱟᱢ ᱟᱸᱡᱚᱢ ᱠᱮᱫ ᱡᱟᱦᱟᱸ ᱵᱤᱴᱤ ᱦᱩᱭᱩᱜ ᱨᱮᱭᱟᱜ᱾ ᱤᱧ ᱜᱮ ᱢᱟᱥᱮᱧ ᱛᱟᱦᱮᱸ ᱠᱟᱱᱟ ᱜᱚ, ᱟᱢᱟᱜ ᱢᱚᱱᱮ ᱵᱟᱜᱟᱱ ᱨᱮᱱ ᱯᱷᱩᱴᱟᱹᱣ ᱢᱟᱹᱞᱤ ᱵᱟᱦᱟ᱾ ᱛᱟᱦᱮᱸ ᱠᱟᱱᱟ ᱞᱟᱝ ᱡᱩᱨᱤ ᱡᱩᱛᱟᱹ ᱢᱟᱞᱟ ᱯᱚᱛᱟᱢ ᱞᱮᱠᱟ ᱡᱚᱲᱟ ᱡᱚᱲᱟ᱾ ᱪᱟᱜ ᱮᱢ ᱵᱤᱡᱚᱲ ᱠᱮᱫ ᱞᱟᱝ ᱟᱢ ᱫᱚ ᱵᱷᱟᱞᱟ? ᱠᱩᱲᱤ ᱡᱚᱱᱚᱢ ᱨᱮᱭᱟᱜ ᱱᱩᱱᱟᱹᱝ ᱢᱟᱨᱟᱝ ᱵᱤᱰᱟᱹᱣ ᱪᱮᱫ ᱞᱮᱠᱟᱛᱮᱧ ᱯᱟᱨᱚᱢ ᱠᱮᱫ ᱢᱟᱥᱮ? ᱟᱸᱫᱟᱜ ᱛᱟᱣᱟ ᱵᱩᱡᱷᱟᱹᱜ ᱡᱤᱭᱚᱱ ᱦᱚᱨ ᱨᱮ ᱛᱟᱲᱟᱢ ᱚᱠᱛᱮ᱾ ᱠᱩᱲᱤ ᱜᱤᱫᱽᱨᱟᱹ ᱧᱮᱞᱛᱮ ᱥᱤᱵᱤᱞ ᱨᱚᱲ ᱦᱚᱸ ᱠᱟᱞᱢᱮᱫ ᱞᱮᱠᱟ ᱦᱟᱲᱦᱟᱜ ᱞᱮᱱᱟ᱾ ᱟᱢᱮᱢ ᱵᱟᱹᱲᱤᱡ ᱞᱤᱫᱤᱧ ᱨᱮ ᱚᱲᱟᱜ ᱦᱚᱲ ᱦᱚᱸᱠᱚ ᱵᱟᱹᱲᱤᱡ ᱞᱮᱱᱟ᱾ ᱱᱟᱹᱭ ᱱᱟᱞᱟ ᱫᱟᱜ ᱨᱮ ᱵᱚᱦᱮᱞ ᱞᱟᱹᱜᱤᱫ ᱪᱷᱟᱱᱟ ᱪᱷᱟᱹᱱᱤ, ᱨᱮᱡ ᱞᱤᱫᱤᱧᱟᱢ ᱵᱟᱞᱮ ᱡᱤᱣᱤ ᱞᱮᱴᱮᱵ ᱞᱮᱴᱮᱵ᱾ ᱢᱮᱫ ᱨᱮ ᱢᱮᱫ ᱫᱟᱜ ᱦᱤᱰᱤᱨ ᱦᱤᱰᱤᱨ, ᱵᱮᱲᱵᱟᱜ ᱟᱲᱟᱝ ᱛᱮᱧ ᱠᱷᱚᱭ ᱞᱮᱫ ᱢᱮ, ᱡᱩᱨᱤ ᱫᱩᱞᱟᱹᱲ ᱵᱚᱫᱚᱞ ᱜᱤᱫᱽᱨᱟᱹ ᱡᱤᱣᱤ᱾ ᱳᱦ, ᱥᱟᱹᱨᱤᱜᱮ ᱩᱱᱠᱩ ᱱᱟᱹᱭ ᱜᱟᱰᱟ ᱦᱟᱹᱠᱩ ᱞᱮᱠᱟ ᱨᱚᱲ ᱛᱮᱢ ᱥᱤᱨᱤᱡ ᱞᱤᱫᱤᱧ᱾ ᱢᱟᱥᱮ ᱥᱟᱹᱨᱤ ᱢᱚᱱᱮᱛᱮ ᱞᱟᱹᱭ ᱜᱚᱫ ᱢᱮ, ᱱᱩᱱᱟᱹᱝ ᱪᱟᱜ ᱫᱚᱢ ᱟᱹᱲᱤᱥᱟᱫᱤᱧ? ᱵᱟᱢ ᱛᱟᱲᱟᱢ ᱛᱤᱭᱳᱜ ᱞᱮᱫ ᱛᱤᱥ ᱦᱚᱸ ᱚᱱᱟ ᱦᱚᱨ, ᱛᱟᱲᱟᱢ ᱞᱮᱫᱟᱢ ᱡᱟᱦᱟᱸ ᱥᱟᱸᱜᱮ ᱵᱟᱹᱨᱭᱟᱹᱛ ᱠᱚ ᱥᱟᱶᱛᱮ᱾ ᱢᱟᱹᱱ ᱦᱚᱸ ᱵᱟᱢ ᱵᱟᱧᱪᱟᱣ ᱫᱚᱦᱚ ᱞᱮᱫ ᱥᱟᱠᱚᱢ ᱥᱤᱸᱫᱩᱨ ᱨᱮᱭᱟᱜ, ᱮᱴᱟᱜ ᱠᱟᱛᱮ ᱪᱤᱠᱷᱱᱟᱹ ᱟᱞᱟᱝᱟᱜ ᱫᱩᱞᱟᱹᱲ ᱨᱮᱭᱟᱜ᱾ ᱦᱮᱸ ᱢᱟ, ᱪᱟᱞᱟᱣ ᱡᱚᱝ ᱢᱮ ᱚᱱᱟ ᱦᱚᱨ ᱰᱟᱦᱟᱨ ᱜᱮ, ᱩᱱᱤ ᱜᱮ ᱥᱟᱹᱨᱤ ᱫᱩᱞᱟᱹᱲ ᱜᱟᱛᱮ ᱛᱟᱢ᱾ ᱪᱮᱠᱟ ᱢᱤᱭᱟᱹᱧ ᱤᱧ ᱫᱚ ᱪᱟᱸᱫᱚ ᱞᱤᱠᱷᱚᱱ ᱤᱧᱟᱹᱜ ᱠᱚᱨᱚᱢ ᱠᱚᱯᱟᱞ ᱨᱮᱜᱮ ᱫᱳᱥᱤᱧ ᱪᱟᱯᱟᱭᱮᱫ ᱠᱟᱱ᱾ ᱠᱟᱛᱷᱟᱧ ᱟᱸᱡᱚᱢ ᱞᱮᱫ ᱦᱤᱨᱚᱢ ᱥᱤᱠᱤᱲ ᱫᱚ ᱟᱹᱰᱤ ᱥᱤᱠᱤᱲᱟ, ᱚᱱᱟ ᱦᱚᱸ ᱠᱚᱲᱟᱢ ᱯᱮᱨᱮᱡ ᱤᱧ ᱟᱹᱭᱠᱟᱹᱣ ᱧᱟᱢ ᱠᱮᱫ, ᱩᱫᱩᱜ ᱟᱹᱫᱤᱧᱟᱢ ᱟᱢᱟᱜ ᱫᱟᱭᱟᱛᱮ᱾ ᱟᱴᱮᱫ ᱟᱹᱫᱤᱧᱟᱢ ᱨᱟᱸᱜᱟᱭᱱᱤ ᱡᱟᱹᱱᱩᱢ ᱞᱮᱠᱟ ᱡᱤᱭᱚᱱ ᱨᱮᱭᱟᱜ ᱞᱟᱦᱟ ᱦᱚᱨ ᱢᱟ᱾ ᱵᱟᱝ ᱫᱚᱧ ᱥᱟᱦᱟ ᱠᱮ, ᱵᱟᱝ ᱫᱚᱧ ᱞᱟᱦᱟ ᱠᱮ, ᱱᱤᱭᱟᱹ ᱢᱤᱫ ᱟᱨᱯᱟ ᱦᱟᱨᱛᱟ ᱛᱮ ᱡᱟᱦᱟᱸ ᱫᱟᱵ ᱢᱮᱱᱟᱜ ᱡᱟᱸᱜᱟ᱾ ᱠᱟᱛᱷᱟ ᱪᱟᱯᱟᱫᱚᱜ ᱦᱚᱲᱟᱜ ᱱᱤᱭᱟᱹ ᱚᱱᱛᱚᱨ ᱡᱤᱣᱤ ᱨᱮ, ᱯᱟᱹᱴᱤ ᱯᱤᱰᱤᱥ ᱯᱤᱰᱤᱥ ᱞᱟᱴᱷᱟᱜᱼᱟ ᱵᱤᱲᱤ ᱡᱟᱱᱛᱟ ᱞᱮᱠᱟ᱾ ᱪᱟᱸᱫᱚ ᱵᱚᱸᱜᱟ ᱫᱟᱭᱟᱛᱮ ᱧᱟᱢ ᱟᱠᱟᱫᱤ ᱢᱤᱫ ᱵᱟᱞᱮ ᱡᱤᱣᱤ, ᱠᱤᱨᱤᱭᱟᱹᱧ ᱡᱚᱢ ᱠᱮᱫ, ᱤᱧ ᱦᱚᱸ ᱮᱠᱟᱭ ᱛᱮᱜᱤᱧ ᱦᱟᱨᱟ ᱵᱩᱨᱩᱭᱮᱭᱟ᱾ ᱨᱟᱪᱟᱜ ᱛᱚᱯᱟᱜ ᱥᱟᱹᱜᱟᱹᱭ ᱡᱷᱟᱹᱞᱤ ᱛᱟᱦᱮᱸ ᱠᱟᱱ ᱡᱮᱞᱮᱠᱟ ᱵᱟᱸᱫᱚ ᱱᱟᱹᱲᱤ, ᱵᱟᱝ ᱛᱚᱯᱟᱜ ᱞᱮᱱ ᱢᱤᱫ ᱫᱷᱟᱣ ᱛᱮᱢᱟ, ᱨᱮᱛᱟ ᱛᱚᱯᱟᱜ ᱠᱮᱫᱟᱭ ᱞᱟᱥᱮᱨ ᱟᱹᱨᱤ᱾ ᱫᱤᱥᱟᱹ ᱛᱟᱦᱮᱱᱟ, ᱠᱚᱲᱟᱢ ᱯᱟᱲᱟᱜᱚᱜᱼᱟ, ᱩᱭᱦᱟᱹᱨ ᱨᱩᱣᱟᱹᱲ ᱟᱹᱞᱤᱧ ᱡᱚᱠᱷᱚᱱ ᱚᱱᱟ ᱵᱟᱹᱲᱤᱡ ᱚᱠᱛᱚ ᱟᱹᱞᱤᱧ, ᱠᱩᱠᱞᱤ ᱛᱟᱦᱮᱱᱟ ᱟᱢ ᱨᱮᱜᱮ, ᱪᱟᱜ ᱫᱚᱢ ᱟᱹᱲᱤᱥᱟᱜ ᱞᱤᱧ, ᱦᱟᱭ ᱨᱮ, ᱪᱟᱜ ᱫᱚᱢ ᱟᱹᱲᱤᱥᱟᱜ ᱞᱤᱧ᱾ ᱢᱟ ᱱᱚᱰᱮ ᱜᱮ ᱢᱩᱪᱟᱹᱫ᱾ ᱱᱚᱢᱨᱚᱛᱟ ᱠᱩᱢᱟᱨᱤ ᱵᱟᱥᱠᱮ ᱠᱤᱪᱷᱩᱴᱟ ᱱᱮᱴ ᱨᱮᱱᱟᱜ ᱵᱳᱫᱷᱚᱭ ᱯᱨᱚᱵᱞᱮᱢ ᱢᱮᱱᱟᱜ ᱛᱟᱭᱟ᱾ ᱡᱟᱭᱦᱳᱠ, ᱟᱸᱡᱚᱢ ᱫᱚ ᱦᱩᱭ ᱮᱱᱟ ᱢᱚᱴᱟᱢᱩᱴᱤ᱾ ᱟᱫᱚ ᱩᱱᱤᱭᱟᱜ ᱡᱮ ᱚᱱᱚᱬᱦᱮ ᱪᱟᱜ ᱫᱚᱢ ᱟᱹᱲᱤᱥᱟᱜ ᱞᱤᱧ, ᱱᱚᱜᱼᱚ ᱱᱚᱣᱟ ᱚᱱᱚᱬᱦᱮ, ᱟᱫᱚ ᱥᱚᱝᱥᱟᱨ ᱨᱮ ᱱᱚᱝᱠᱟᱱᱟᱜ ᱜᱷᱚᱴᱚᱱᱟ ᱠᱚᱫᱚ ᱜᱷᱚᱴᱟᱜ ᱠᱟᱱᱟ᱾ ᱟᱫᱚ ᱦᱤᱨᱚᱢ ᱥᱟᱶ ᱠᱟᱛᱷᱟ, ᱵᱟᱯᱞᱟ ᱠᱟᱛᱮ ᱤᱫᱤ ᱞᱮᱫᱮᱭᱟ ᱠᱚ, ᱵᱟᱯᱞᱟ ᱠᱟᱛᱮ ᱤᱫᱤ ᱞᱮᱫᱮᱭᱟᱭ, ᱢᱮᱱᱠᱷᱟᱱ ᱥᱚᱝᱥᱟᱨ ᱛᱮᱭᱟᱨ ᱨᱮᱱᱟᱜ ᱨᱤᱠᱟᱹ ᱫᱚ ᱛᱟᱦᱮᱸ ᱠᱟᱱ ᱛᱟᱭᱟ, ᱢᱮᱱᱠᱷᱟᱱ ᱚᱱᱟ ᱫᱚ ᱵᱟᱝ ᱡᱚᱣᱟᱣ ᱞᱮᱱᱟ᱾ ᱢᱤᱫ ᱫᱤᱱ ᱨᱟᱹᱯᱩᱫ ᱮᱱᱟ ᱥᱚᱝᱥᱟᱨ᱾ ᱚᱠᱚᱭ ᱵᱟᱯᱞᱟ ᱠᱟᱛᱮ ᱤᱫᱤ ᱞᱮᱫᱮᱭᱟᱭ, ᱩᱱᱤᱭᱟᱜ ᱡᱟᱦᱟᱱᱟᱜ ᱫᱳᱥ ᱥᱮ ᱥᱚᱝᱥᱟᱨ ᱨᱮ ᱱᱚᱝᱠᱟᱱᱟᱜ ᱢᱟ ᱜᱷᱚᱴᱟᱜ ᱠᱟᱱ ᱜᱮᱭᱟ, ᱚᱱᱟ ᱠᱟᱛᱷᱟ ᱠᱚᱭ ᱥᱟᱵ ᱨᱟᱠᱟᱵ ᱟᱠᱟᱫᱟ᱾ ᱟᱹᱰᱤ ᱫᱩᱠ ᱨᱮᱱᱟᱜ ᱠᱟᱛᱷᱟ᱾ ᱛᱚᱵᱮ ᱱᱚᱣᱟ ᱜᱟᱞᱟᱝ ᱠᱟᱛᱮ ᱚᱠᱟ ᱠᱚᱭ ᱟᱵᱚ ᱴᱷᱮᱱᱮ ᱨᱟᱠᱟᱵ ᱟᱠᱟᱫ ᱛᱟᱵᱚᱱᱟ, ᱥᱟᱵ ᱨᱟᱠᱟᱵ ᱟᱠᱟᱫᱟᱭ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱡᱟᱭᱦᱳᱠ, ᱟᱭᱟᱜ ᱱᱚᱣᱟ ᱟᱹᱰᱤ ᱠᱟᱹᱨᱤ ᱩᱫᱩᱜ ᱟᱠᱟᱫᱟᱭ ᱱᱚᱣᱟ ᱚᱱᱚᱬᱦᱮ ᱛᱟᱞᱟᱛᱮ᱾ ᱚᱱᱟ ᱠᱷᱟᱹᱛᱤᱨ ᱢᱟᱱᱚᱛᱟᱱ ᱱᱚᱢᱨᱚᱛᱟ ᱠᱩᱢᱟᱨᱤ ᱵᱟᱥᱠᱮ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾